ᱯᱳᱭᱞᱳ ᱛᱮ ᱤᱧ ᱵᱤᱥᱥᱚ ᱥᱟᱹᱨᱤ ᱫᱷᱚᱨᱚᱢ ᱯᱨᱚᱪᱟᱨ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱡᱟᱦᱟᱸ ᱥᱟᱱᱛᱟᱞᱤ ᱟᱯᱰᱮᱴ ᱵᱚᱭ ᱪᱮᱱᱮᱞ ᱠᱷᱚᱱ ᱡᱟᱦᱟᱸ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ ᱟᱨ ᱯᱷᱟᱭᱴᱟᱨ ᱜᱨᱩᱯ ᱨᱮᱱ ᱥᱟᱱᱟᱢ ᱠᱚᱲᱟ ᱠᱚ ᱡᱟᱦᱟᱸ ᱤᱧ ᱤᱫᱤ ᱠᱟᱛᱮᱫ ᱢᱟᱱᱮ ᱫᱟᱯᱟᱞ ᱟᱠᱟᱫ ᱥᱟᱹᱨᱤ ᱫᱷᱚᱨᱚᱢ ᱯᱚᱨᱫᱟ, ᱢᱟᱱᱮ ᱯᱚᱴᱟᱜ ᱥᱟᱹᱨᱤ ᱫᱷᱚᱨᱚᱢ ᱯᱚᱨᱫᱟ ᱨᱮᱠᱚ ᱤᱫᱤ ᱠᱟᱫᱟ᱾ ᱟᱫᱚ ᱚᱱᱟᱜᱮ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱫᱟᱫᱟ ᱢᱟᱱᱚᱛ ᱡᱚᱦᱟᱨ ᱮᱢ ᱠᱟᱛᱮᱫ ᱜᱮ ᱟᱨ ᱯᱷᱟᱭᱴᱟᱨ ᱜᱨᱩᱯ ᱨᱮᱱ ᱥᱟᱱᱟᱢ ᱥᱩᱵᱩᱫᱷᱤᱭᱟᱹ ᱵᱚᱭᱦᱟ ᱠᱚ ᱫᱩᱞᱟᱹᱲ ᱛᱷᱩᱢ ᱮᱢ ᱠᱟᱛᱮᱫ ᱜᱮ ᱢᱟᱱᱮ ᱥᱟᱹᱨᱤ ᱫᱷᱚᱨᱚᱢ ᱥᱟᱹᱨᱤ ᱠᱟᱛᱷᱟᱧ ᱩᱪᱷᱟᱹᱱᱮᱫ ᱛᱟᱵᱚᱱᱟ ᱡᱮ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ ᱟᱨ ᱫᱮᱵᱤᱞᱟᱞ ᱢᱟᱱᱰᱤ ᱜᱚᱢᱠᱮ ᱛᱤᱠᱤᱱ ᱡᱟᱦᱟᱸ ᱟᱞᱮ ᱫᱤᱞᱞᱤ ᱪᱟᱞᱟᱜ ᱜᱟᱹᱰᱤ ᱛᱮᱜᱤᱧ ᱪᱟᱞᱟᱣ ᱞᱮᱱᱟ᱾ ᱛᱚ ᱟᱞᱮ ᱫᱚ ᱱᱚᱰᱮ ᱫᱚ ᱤᱧ ᱜᱤᱧ, ᱢᱟᱱᱮ ᱟᱞᱮ ᱫᱚ ᱠᱚᱢᱤᱴᱤ ᱠᱚᱫᱚ ᱵᱟᱞᱮ ᱥᱤᱫᱽᱫᱷᱟᱱᱛᱚ ᱠᱟᱫᱟ᱾ ᱟᱞᱮ ᱥᱟᱹᱨᱤ ᱫᱷᱚᱨᱚᱢ ᱠᱩᱢᱨᱟᱹᱭ ᱜᱩᱨᱩ ᱴᱷᱟᱹᱠᱩᱨ ᱥᱮᱵᱟᱥᱨᱚᱢᱟᱜ ᱟᱞᱮᱭᱟᱜ ᱡᱟᱦᱟᱸ ᱩᱫᱽᱫᱳᱜᱽ, ᱱᱚᱣᱟ ᱠᱷᱚᱱ ᱜᱮ ᱤᱧᱤᱧ ᱜᱷᱳᱥᱱᱟ ᱞᱮᱫᱟ 2-3 ᱢᱟᱥ ᱞᱟᱦᱟᱨᱮ ᱡᱮ ᱥᱟᱹᱨᱤ ᱫᱷᱚᱨᱚᱢ ᱫᱤᱞᱞᱤ ᱪᱚᱞᱚ᱾ ᱱᱚᱰᱮ ᱫᱚ ᱚᱠᱚᱭ ᱠᱚᱢᱤᱴᱤ ᱵᱟᱭ, ᱮᱵᱚᱝ ᱟᱞᱮᱭᱟᱜ ᱱᱚᱣᱟ ᱩᱫᱽᱫᱳᱜᱽ ᱧᱮᱞ ᱠᱟᱛᱮ ᱜᱮ ᱟᱞᱮ ᱵᱟᱨᱟᱢᱩᱲᱤ ᱠᱚᱠᱚ ᱜᱚᱲᱚ ᱟᱠᱟᱱᱟ, ᱮᱵᱚᱝ ᱡᱷᱟᱲᱠᱷᱚᱸᱰ ᱠᱚᱨᱮ ᱠᱷᱚᱱ ᱦᱚᱸᱠᱚ ᱜᱚᱲᱚ ᱟᱠᱟᱱᱟ, ᱯᱩᱨᱩᱞᱤᱭᱟᱹ ᱠᱚᱨᱮ ᱠᱷᱚᱱ ᱦᱚᱸᱠᱚ ᱜᱚᱲᱚ ᱟᱠᱟᱱᱟ ᱠᱚ, ᱡᱷᱟᱲᱜᱨᱟᱢ ᱠᱚᱨᱮ ᱠᱷᱚᱱ ᱦᱚᱸᱠᱚ ᱜᱚᱲᱚ ᱠᱟᱛᱮ ᱠᱚ ᱪᱟᱞᱟᱣ ᱟᱠᱟᱱᱟ ᱠᱚ ᱟᱞᱮᱭᱟᱜ ᱤᱭᱟᱹᱨᱮ᱾ ᱡᱩᱫᱤ ᱵᱟᱝ ᱜᱮᱠᱚ ᱪᱟᱞᱟᱣ ᱠᱚᱜᱼᱟ ᱚᱠᱚᱭ ᱦᱚᱸ, ᱢᱚᱱᱮ ᱠᱟᱜ ᱢᱮ ᱡᱷᱟᱲᱜᱨᱟᱢ, ᱯᱩᱨᱩᱞᱤᱭᱟᱹ, ᱡᱷᱟᱲᱠᱷᱚᱸᱰ ᱮᱵᱚᱝ ᱟᱞᱮ ᱵᱟᱨᱟᱢᱩᱲᱤ ᱦᱚᱸ ᱵᱟᱠᱚ ᱪᱟᱞᱟᱣ ᱠᱚᱜᱼᱟ, ᱟᱞᱮ ᱥᱟᱹᱨᱤ ᱫᱷᱚᱨᱚᱢ ᱠᱩᱢᱨᱟᱹᱭ ᱜᱩᱨᱩ ᱴᱷᱟᱹᱠᱩᱨ ᱥᱮᱵᱟᱥᱨᱚᱢ ᱫᱚ ᱯᱮ ᱨᱚᱠᱚᱢ ᱜᱟᱹᱰᱤ ᱞᱮ ᱵᱮᱱᱟᱣ ᱫᱚᱦᱚ ᱞᱮᱫᱟ᱾ ᱵᱟᱨᱭᱟ ᱵᱩᱞᱮᱨᱳ, ᱢᱟᱱᱮ ᱯᱨᱚᱛᱷᱚᱢ ᱦᱩᱭᱩᱜ ᱠᱟᱱᱟ ᱢᱟᱨᱟᱝ ᱜᱟᱹᱰᱤ᱾ ᱢᱟᱨᱟᱝ ᱜᱟᱹᱰᱤ ᱛᱮ ᱡᱩᱫᱤ ᱵᱟᱝ ᱠᱚ ᱦᱩᱭᱩᱜᱼᱟ, ᱛᱟᱦᱚᱞᱮ ᱢᱤᱫᱴᱮᱱ ᱦᱩᱰᱤᱧ ᱧᱚᱜ ᱜᱟᱹᱰᱤ ᱠᱚᱨᱟᱣ ᱦᱩᱭ ᱞᱮᱱᱟ, ᱵᱟᱥ᱾ ᱚᱱᱟ ᱨᱮ ᱡᱩᱫᱤ ᱵᱟᱠᱚ ᱦᱩᱭᱩᱜᱼᱟ, ᱵᱟᱨᱭᱟ ᱵᱩᱞᱮᱨᱳ᱾ ᱢᱟᱱᱮ ᱟᱞᱮ ᱫᱚ ᱥᱟᱹᱨᱤ ᱫᱷᱚᱨᱚᱢ ᱠᱩᱢᱨᱟᱹᱭ ᱜᱩᱨᱩ ᱴᱷᱟᱹᱠᱩᱨ ᱥᱮᱵᱟᱥᱨᱚᱢ ᱫᱚ ᱱᱤᱡᱮ ᱥᱩᱢᱩᱝ ᱱᱚᱝᱠᱟ ᱞᱮ ᱪᱟᱞᱟᱜᱼᱟ᱾ ᱟᱫᱚ ᱢᱟᱱᱚᱛᱟᱱ ᱯᱨᱚᱥᱟᱱᱛᱚ ᱥᱚᱨᱮᱱ ᱜᱚᱢᱠᱮ ᱫᱟᱫᱟ ᱡᱟᱦᱟᱸᱭ ᱞᱟᱹᱭ ᱫᱟ, ᱩᱱᱤ ᱴᱤᱠᱟᱹᱨᱟᱢ ᱩᱨᱩᱢ ᱠᱟᱭ ᱯᱮ᱾ ᱦᱮᱸ ᱵᱚᱭᱦᱟ, ᱤᱧᱟᱹᱜ ᱜᱟᱹᱰᱤ ᱛᱮᱵᱮᱱ ᱪᱟᱞᱟᱣ ᱞᱮᱱᱠᱷᱟᱱ ᱫᱚ, ᱢᱚᱱᱮ ᱠᱟᱜ ᱵᱮᱱ ᱦᱚᱭᱛᱳ ᱤᱧᱤᱧ ᱨᱚᱲ ᱵᱟᱹᱲᱤᱡ ᱠᱟᱜ ᱠᱷᱟᱡ ᱫᱚ, ᱤᱧᱤᱧ ᱤᱠᱟᱹᱧ ᱦᱟᱛᱟᱣ ᱠᱟᱜ ᱠᱷᱟᱱ, ᱤᱧᱤᱧ ᱛᱩᱢᱩᱫ ᱠᱮᱫᱟ, ᱤᱧ ᱵᱟᱹᱧ ᱞᱟᱡᱟᱣ ᱞᱮᱱᱟ, ᱤᱧ ᱵᱟᱹᱧ ᱠᱟᱹᱴᱤᱡ ᱞᱮᱱᱟ᱾ ᱢᱮᱱᱠᱷᱟᱱ ᱢᱟᱱᱚᱛᱟᱱ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ ᱡᱩᱫᱤ ᱚᱱᱟ ᱤᱧ ᱞᱮᱠᱟ ᱠᱷᱚᱢᱟ ᱦᱟᱛᱟᱣ ᱛᱮ ᱨᱚᱲ ᱵᱟᱹᱲᱤᱡ ᱛᱮ ᱡᱩᱫᱤ ᱢᱟᱱᱮ ᱠᱟᱹᱴᱤᱡᱚᱜ ᱞᱮᱠᱟᱭ ᱵᱩᱡᱷᱟᱹᱣ ᱠᱮᱫ ᱠᱷᱟᱱ, ᱡᱟᱠ, ᱤᱧ ᱫᱚ ᱥᱟᱨᱦᱟᱣ, ᱢᱟᱱ ᱥᱚᱱᱢᱟᱱ ᱜᱤᱧ ᱮᱢᱟᱭ ᱠᱟᱱᱟ᱾ ᱢᱮᱱᱠᱷᱟᱱ ᱚᱱᱟ ᱢᱟ ᱠᱷᱚᱢᱟ ᱨᱮᱱᱟᱜ ᱡᱳᱜᱽᱜᱚᱭ ᱧᱟᱢ ᱠᱮᱫᱟ, ᱢᱮᱱᱠᱷᱟᱱ ᱡᱩᱫᱤ ᱟᱞᱮᱭᱟᱜ ᱚᱱᱟ, ᱡᱮᱦᱮᱛᱩ ᱟᱞᱮᱭᱟᱜ ᱜᱟᱹᱰᱤ ᱛᱮ ᱪᱟᱞᱟᱣ ᱟᱠᱟᱱᱟᱭ, ᱟᱞᱮ ᱫᱚ ᱡᱳᱨ ᱠᱟᱛᱮ ᱫᱚ ᱦᱟᱸᱜ ᱵᱟᱞᱮ, ᱟᱡ ᱜᱮ ᱢᱮᱱᱫᱟᱭ, "ᱵᱚᱭᱦᱟ, ᱤᱧᱟᱹᱜ ᱫᱚ ᱯᱚᱭᱥᱟ ᱯᱟᱹᱛᱤ ᱠᱚᱦᱚᱸ ᱵᱟᱹᱱᱩᱜᱼᱟ, ᱛᱟᱦᱚᱞᱮ ᱡᱩᱫᱤ ᱯᱮ ᱤᱫᱤᱧᱟ, ᱛᱟᱦᱚᱞᱮᱧ ᱪᱟᱞᱟᱜᱼᱟ᱾" ᱢᱟᱱᱮ ᱟᱡ ᱞᱮᱠᱟ ᱠᱟᱛᱮ ᱜᱮ ᱤᱧ ᱫᱚ ᱚᱱᱩᱢᱚᱛᱤᱧ ᱮᱢ ᱞᱮᱫᱟ᱾ ᱟᱫᱚᱭ ᱢᱮᱱ ᱠᱮᱫᱟ, ᱵᱚᱭᱦᱟ, ᱢᱮᱱᱫᱟᱭ, ᱛᱟᱦᱞᱮ ᱤᱧ ᱢᱟᱧ ᱪᱟᱞᱟᱜ ᱠᱟᱱ ᱜᱮ᱾ ᱟᱫᱚᱧ ᱢᱮᱱᱫᱟ, ᱯᱷᱟᱭᱴᱟᱨ ᱦᱚᱲᱟᱜ ᱫᱚ ᱪᱮᱫ ᱯᱚᱭᱥᱟ ᱨᱮᱱᱟᱜ ᱫᱚᱨᱠᱟᱨ? ᱦᱮᱸ, ᱛᱟᱦᱞᱮ ᱟᱢ ᱫᱚ ᱦᱤᱡᱩᱜ ᱢᱮᱥᱮ᱾ ᱟᱫᱚ ᱛᱟᱦᱞᱮ ᱤᱧ ᱚᱱᱩᱢᱚᱛᱤᱧ ᱮᱢᱟ ᱫᱮᱭᱟ᱾ ᱟᱫᱚ ᱫᱚᱥᱟᱨ ᱦᱤᱞᱳᱜ ᱫᱚ ᱯᱷᱳᱱᱤᱧ ᱠᱟᱱᱟ, ᱢᱮᱱᱫᱟ, ᱵᱟᱝ ᱵᱚᱭᱦᱟ, ᱫᱮᱵᱤᱞᱟᱞ ᱵᱚᱭᱦᱟ ᱦᱚᱸ ᱪᱟᱞᱟᱜ ᱮ ᱞᱟᱹᱭᱫᱟ, ᱯᱚᱭᱥᱟ ᱯᱟᱹᱛᱤ ᱛᱚ ᱵᱟᱹᱱᱩᱜ ᱛᱟᱹᱞᱤᱧᱟ᱾ ᱦᱮᱸ, ᱛᱟᱦᱞᱮ ᱦᱤᱡᱩᱜ ᱵᱮᱱ᱾ ᱟᱫᱚᱧ ᱢᱮᱱᱫᱟ, ᱟᱞᱮ ᱫᱚ ᱱᱚᱰᱮ ᱫᱚ 6000 ᱴᱟᱠᱟ ᱠᱟᱛᱮ ᱠᱟᱞᱮᱠᱥᱚᱱ ᱞᱮ ᱨᱟᱠᱟᱵ ᱮᱫᱟ᱾ ᱛᱚᱠᱷᱚᱱ ᱛᱚᱵᱩ ᱡᱚᱠᱷᱚᱱ ᱟᱵᱮᱱ ᱦᱚᱸ ᱯᱷᱟᱭᱴᱟᱨ ᱜᱨᱩᱯ ᱨᱮᱱ, ᱤᱧ ᱨᱮᱱ ᱥᱚᱵᱷᱟᱯᱚᱛᱤ ᱦᱚᱸᱢ ᱛᱟᱦᱮᱸ ᱞᱮᱱᱟ ᱯᱳᱭᱞᱳ ᱥᱟᱹᱨᱤᱫᱷᱚᱨᱚᱢ ᱯᱷᱟᱭᱴᱟᱨ ᱜᱨᱩᱯ ᱨᱮᱱ, ᱟᱨ ᱫᱮᱵᱤᱞᱟᱞ ᱵᱟᱹᱵᱩ ᱠᱳষᱟধ্যᱠᱠᱷᱚ ᱦᱚᱸᱭ ᱛᱟᱦᱮᱸ ᱞᱮᱱᱟ᱾ ᱛᱚ ᱡᱟᱠ, ᱵᱷᱩᱞ ᱵᱩᱡᱷᱟᱹᱵᱩᱡᱷᱤ ᱫᱚ ᱛᱟᱦᱮᱱ ᱜᱮᱭᱟ, ᱚᱱᱟ ᱠᱚ ᱵᱮᱜᱚᱨ ᱠᱟᱛᱮ ᱦᱚᱸ ᱪᱚᱞᱚ ᱵᱚᱱ ᱛᱟᱦᱞᱮ, ᱚᱱᱟ ᱫᱚ ᱤᱧᱤᱧ ᱪᱤᱱᱛᱟᱹ ᱵᱷᱟᱵᱽᱱᱟᱭᱮᱫᱟ ᱥᱟᱹᱨᱤᱫᱷᱚᱨᱚᱢ ᱠᱳᱰ ᱜᱨᱩᱯ ᱴᱷᱟᱹᱠᱩᱨ ᱥᱮᱵᱟ ᱟᱥᱨᱚᱢ ᱠᱷᱚᱱ ᱜᱮ᱾ ᱟᱫᱚ ᱚᱱᱠᱟ ᱠᱟᱛᱮ ᱜᱮ ᱛᱟᱦᱞᱮ ᱫᱚᱥᱟᱨ ᱦᱤᱞᱳᱜ ᱢᱮᱱᱫᱟ, ᱵᱟᱝ, ᱫᱮᱵᱤᱞᱟᱞ ᱵᱚᱭᱦᱟ ᱦᱚᱸᱭ ᱪᱟᱞᱟᱜᱼᱟ᱾ ᱛᱟᱦᱞᱮ ᱮᱠᱷᱚᱱ ᱢᱟᱱᱚᱛᱟᱱ ᱚᱞ ᱤᱱᱰᱤᱭᱟ ᱥᱟᱹᱨᱤᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ ᱫᱟᱫᱟ 1 ᱴᱟᱠᱟ ᱦᱚᱸ ᱵᱟᱭ ᱮᱢ ᱠᱟᱫᱟ 6000 ᱴᱟᱠᱟ ᱨᱮ᱾ ᱟᱨ ᱥᱟᱶᱛᱮ ᱡᱟᱦᱟᱸᱭ ᱥᱚᱸᱜᱮ ᱠᱮᱫᱮᱭᱟ ᱫᱮᱵᱤᱞᱟᱞ ᱢᱟᱱᱰᱤ ᱵᱚᱭᱦᱟ ᱦᱚᱸ, ᱩᱱᱤ ᱦᱚᱸ ᱵᱟᱭ ᱮᱢ ᱠᱟᱫᱟ 1 ᱴᱟᱠᱟ ᱦᱚᱸ᱾ ᱟᱞᱮ ᱥᱟᱹᱨᱤᱫᱷᱚᱨᱚᱢ ᱠᱳᱰ ᱜᱨᱩᱯ ᱴᱷᱟᱹᱠᱩᱨ ᱥᱮᱵᱟ ᱟᱥᱨᱚᱢ ᱨᱮᱱᱟᱜ ᱡᱟᱦᱟᱸ ᱚᱱᱟ 6000 ᱴᱟᱠᱟ ᱠᱟᱛᱮ ᱠᱟᱞᱮᱠᱥᱚᱱ ᱞᱮ ᱦᱟᱛᱟᱣ ᱞᱮᱫᱟ, ᱟᱞᱮᱭᱟᱜ ᱩᱫᱽᱫᱳᱜᱽ ᱛᱮ ᱡᱟᱦᱟᱸ ᱞᱮ ᱪᱟᱞᱟᱣ ᱞᱮᱱᱟ, ᱛᱚ ᱵᱟᱝᱠᱤᱱ ᱮᱢ ᱠᱟᱜ ᱜᱮᱭᱟ᱾ ᱴᱷᱤᱠ ᱜᱮᱭᱟ, ᱡᱚᱠᱷᱚᱱ ᱦᱤᱡᱩᱜ ᱥᱮᱱᱚᱜ ᱠᱟᱱᱟ ᱯᱮ ᱱᱟᱦᱟᱜ, ᱡᱮ ᱟᱞᱮ ᱟᱨᱚ ᱯᱩᱨᱩᱞᱤᱭᱟᱹ, ᱱᱚᱣᱟ ᱞᱟᱦᱟ ᱨᱮ ᱨᱟᱱᱤᱜᱚᱸᱡᱽ ᱨᱮᱦᱚᱸᱧ ᱤᱫᱤ ᱟᱠᱟᱫ ᱠᱤᱱᱟ ᱟᱞᱮᱭᱟᱜ ᱥᱟᱹᱨᱤᱫᱷᱚᱨᱚᱢ ᱠᱳᱰ ᱜᱨᱩᱯ ᱴᱷᱟᱹᱠᱩᱨ ᱥᱮᱵᱟ ᱟᱥᱨᱚᱢ ᱨᱮᱱᱟᱜ ᱜᱟᱹᱰᱤ ᱛᱮᱜᱮ᱾ ᱚᱸᱰᱮ 1 ᱴᱟᱠᱟ ᱦᱚᱸ ᱵᱷᱟᱲᱟ ᱦᱚᱸ ᱵᱟᱹᱧ ᱦᱟᱛᱟᱣ ᱟᱠᱟᱫ ᱠᱤᱱᱟ, ᱡᱚᱢ ᱦᱚᱸ ᱵᱟᱝ᱾ ᱦᱮᱸ, ᱟᱫᱚ ᱠᱟᱛᱷᱟ ᱫᱚ ᱦᱩᱭᱩᱜ ᱠᱟᱱᱟ ᱡᱮ ᱤᱧᱤᱧ ᱨᱚᱲ ᱵᱟᱹᱲᱤᱡ ᱠᱮᱫ ᱠᱷᱟᱱ ᱠᱷᱚᱢᱟᱧ ᱦᱟᱛᱟᱣ ᱠᱮᱫᱟ, ᱟᱢ ᱠᱷᱚᱢᱟ ᱛᱮ ᱦᱟᱛᱟᱣ ᱛᱮ ᱡᱩᱫᱤᱢ ᱠᱟᱹᱴᱤᱡ ᱮᱱ ᱠᱷᱟᱱ, ᱚᱱᱟ ᱫᱚ ᱡᱮ ᱟᱢᱮᱢ ᱵᱩᱡᱽ ᱮᱫᱟ ᱤᱧ ᱠᱟᱹᱴᱤᱡ ᱮᱱᱟ, ᱛᱚ ᱢᱚᱱᱮ ᱠᱟᱜ ᱢᱮ ᱵᱚᱭᱦᱟ, ᱤᱧᱟᱹᱜ ᱜᱟᱹᱰᱤ ᱛᱮᱢ ᱪᱟᱞᱟᱣᱮᱱᱟ, ᱡᱩᱫᱤ ᱟᱞᱮ ᱚᱱᱟ ᱜᱟᱹᱰᱤ ᱮᱠᱥᱤᱰᱮᱱᱴ ᱠᱚᱜᱼᱟ, ᱛᱟᱦᱚᱞᱮ ᱟᱞᱮ ᱢᱟᱞᱮ ᱜᱚᱡ ᱠᱚᱜ ᱜᱮ, ᱛᱟᱦᱚᱞᱮ ᱥᱟᱶᱛᱮ ᱟᱢ ᱦᱚᱸᱛᱚ ᱢᱟᱱᱮᱢ ᱜᱚᱡ ᱠᱚᱜ ᱜᱮᱭᱟ᱾ ᱛᱟᱦᱚᱞᱮ ᱠᱷᱚᱢᱟ ᱦᱟᱛᱟᱣ, ᱡᱟᱛᱮ ᱠᱷᱚᱢᱟ ᱦᱟᱛᱟᱣ ᱛᱮ ᱡᱚᱠᱷᱚᱱᱮᱢ ᱠᱟᱹᱴᱤᱡ ᱮᱱᱟ, ᱛᱟᱦᱚᱞᱮ ᱟᱢᱟᱜ ᱫᱚ ᱫᱮᱡᱚᱜ ᱩᱪᱤᱛ ᱜᱮ ᱵᱟᱝ ᱛᱟᱦᱮᱱᱟ᱾ ᱟᱯᱮ ᱚᱞ ᱤᱱᱰᱤᱭᱟ ᱥᱟᱹᱨᱤᱫᱷᱚᱨᱚᱢ ᱯᱷᱟᱭᱴᱟᱨ ᱜᱨᱩᱯ ᱨᱮᱱᱟᱜ ᱜᱟᱹᱰᱤ ᱛᱮᱜᱮ ᱯᱮ ᱪᱟᱞᱟᱣ ᱠᱚᱜ ᱠᱮᱭᱟ, ᱵᱟᱠᱷᱟᱡ ᱴᱨᱮᱱ ᱠᱚᱛᱮ ᱯᱮ ᱪᱟᱞᱟᱣ ᱠᱚᱜ ᱠᱮᱭᱟ᱾ ᱛᱟᱦᱚᱞᱮ ᱠᱷᱟᱱ ᱫᱚ ᱡᱮᱦᱮᱛᱩ ᱥᱚᱝᱜᱚᱴᱷᱚᱱ ᱟᱞᱟᱫᱟ ᱟᱞᱟᱫᱟ ᱢᱮᱱᱟᱜ ᱛᱟᱵᱚᱱᱟ, ᱟᱞᱟᱫᱟ ᱟᱞᱟᱫᱟ ᱛᱮᱜᱮ ᱵᱚᱱ ᱪᱟᱞᱟᱣ ᱞᱮᱱᱠᱷᱟᱱ ᱫᱚ ᱵᱷᱟᱹᱞᱤ ᱠᱚᱜᱼᱟ᱾ ᱛᱚ ᱱᱚᱣᱟ ᱨᱮ 1 ᱴᱟᱠᱟ ᱦᱚᱸ ᱟᱞᱮ ᱥᱟᱹᱨᱤᱫᱷᱚᱨᱚᱢ ᱠᱳᱰ ᱜᱨᱩᱯ ᱴᱷᱟᱹᱠᱩᱨ ᱥᱮᱵᱟ ᱟᱥᱨᱚᱢ ᱨᱮᱱᱟᱜ, ᱟᱥᱨᱚᱢ, ᱥᱮᱵᱟ ᱟᱥᱨᱚᱢ ᱠᱷᱚᱱ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱫᱟᱫᱟ 1 ᱴᱟᱠᱟ ᱦᱚᱸ ᱡᱚᱢ ᱞᱟᱹᱜᱤᱫ ᱦᱚᱸ ᱯᱚᱭᱥᱟ ᱵᱟᱞᱮ ᱠᱚᱭ ᱠᱟᱫᱮᱭᱟ, ᱮᱵᱚᱝ 6000 ᱴᱟᱠᱟ ᱪᱟᱸᱫᱟ ᱦᱚᱸ ᱵᱟᱞᱮ ᱠᱚᱭ ᱠᱟᱫᱮᱭᱟ᱾ ᱥᱟᱶᱛᱮ ᱡᱟᱦᱟᱸ ᱫᱮᱵᱤᱞᱟᱞ ᱢᱟᱱᱰᱤ ᱵᱚᱭᱦᱟᱭ ᱥᱚᱸᱜᱮ ᱞᱮᱫᱮᱭᱟ, ᱩᱱᱤ ᱦᱚᱸ 1 ᱴᱟᱠᱟ ᱦᱚᱸ ᱡᱚᱢ ᱞᱟᱹᱜᱤᱫ ᱦᱚᱸ ᱵᱟᱞᱮ ᱠᱚᱭ ᱠᱟᱫᱮᱭᱟ, ᱟᱨ 6000 ᱴᱟᱠᱟ ᱦᱚᱸ ᱵᱟᱞᱮ ᱠᱚᱭ ᱠᱟᱫᱮᱭᱟ᱾ ᱛᱚ ᱱᱚᱜᱼᱚᱭ ᱡᱮ ᱚᱞ ᱤᱱᱰᱤᱭᱟ ᱥᱟᱹᱨᱤᱫᱷᱚᱨᱚᱢ ᱯᱷᱟᱭᱴᱟᱨ ᱜᱨᱩᱯ ᱨᱮᱱ ᱡᱟᱦᱟᱸ, ᱢᱟᱱᱮ, ᱱᱚᱜᱼᱚᱭ ᱠᱚ ᱯᱟᱴᱷᱟᱣ ᱟᱠᱟᱫ ᱠᱤᱱᱟ ᱴᱟᱠᱟ, ᱱᱚᱜᱼᱚᱭ ᱱᱚᱰᱮ ᱯᱩᱨᱟᱹ ᱚᱞ ᱤᱱᱰᱤᱭᱟ ᱥᱟᱹᱨᱤᱫᱷᱚᱨᱚᱢ ᱯᱷᱟᱭᱴᱟᱨ ᱜᱨᱩᱯ ᱨᱮᱱᱟᱜ ᱩᱱᱠᱤᱱ ᱵᱟᱨ ᱦᱚᱲᱟᱜ ᱡᱟᱦᱟᱸ ᱴᱷᱮᱡ ᱫᱚ ᱟᱞᱮ ᱜᱟᱹᱰᱤ ᱛᱮ ᱡᱚᱢ ᱧᱩ ᱥᱟᱱᱟᱢ ᱞᱮᱠᱟᱱᱟᱜ ᱢᱤᱫᱴᱤᱡ ᱦᱚᱲᱟᱜ ᱜᱮ ᱠᱷᱚᱨᱪᱟ 6000 ᱴᱟᱠᱟ, ᱠᱤᱱᱛᱩ ᱩᱱᱠᱤᱱ ᱯᱨᱚᱥᱟᱱᱛᱚ ᱫᱟᱫᱟ ᱟᱨ ᱫᱮᱵᱤᱞᱟᱞ ᱢᱟᱱᱰᱤ ᱵᱚᱭᱦᱟ ᱵᱟᱱᱟ ᱦᱚᱲᱟᱜ ᱛᱮ 12000 ᱴᱟᱠᱟ ᱞᱟᱜᱟᱣ ᱠᱚᱜᱼᱟ᱾ ᱠᱤᱱᱛᱩ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱᱟᱜ ᱱᱚᱜᱼᱚᱭ ᱵᱷᱟᱣᱪᱟᱨ ᱱᱟᱢᱵᱟᱨ 1, ᱵᱷᱟᱣᱪᱟᱨ ᱱᱟᱢᱵᱟᱨ, ᱱᱚᱜᱼᱚᱭ ᱡᱟᱦᱟᱸ ᱠᱚ ᱴᱟᱠᱟ ᱠᱚ ᱯᱟᱴᱷᱟᱣ ᱟᱠᱟᱫ ᱠᱤᱱᱟ, ᱵᱷᱟᱣᱪᱟᱨ ᱱᱟᱢᱵᱟᱨ 1, ᱱᱚᱜᱼᱚᱭ ᱵᱷᱟᱣᱪᱟᱨ ᱱᱟᱢᱵᱟᱨ 1 ᱨᱮᱠᱚ ᱯᱟᱴᱷᱟᱣ ᱟᱠᱟᱫ ᱠᱤᱱᱟ 200 ᱴᱟᱠᱟ, ᱵᱷᱟᱣᱪᱟᱨ ᱱᱟᱢᱵᱟᱨ 2 ᱨᱮᱠᱚ ᱯᱟᱴᱷᱟᱣ ᱟᱠᱟᱫ ᱠᱤᱱᱟ 251 ᱴᱟᱠᱟ, ᱵᱷᱟᱣᱪᱟᱨ ᱱᱟᱢᱵᱟᱨ 3 ᱨᱮᱠᱚ ᱯᱟᱴᱷᱟᱣ ᱟᱠᱟᱫ ᱠᱤᱱᱟ 151 ᱴᱟᱠᱟ, ᱵᱷᱟᱣᱪᱟᱨ ᱱᱟᱢᱵᱟᱨ 4 ᱨᱮᱠᱚ ᱯᱟᱴᱷᱟᱣ ᱟᱠᱟᱫ ᱠᱤᱱᱟ 500 ᱴᱟᱠᱟ, ᱛᱟᱨᱯᱚᱨᱮ ᱦᱩᱭᱩᱜ ᱠᱟᱱᱟ ᱵᱷᱟᱣᱪᱟᱨ ᱱᱟᱢᱵᱟᱨ 5 ᱨᱮᱠᱚ ᱯᱟᱴᱷᱟᱣ ᱟᱠᱟᱫ ᱠᱤᱱᱟ ᱱᱚᱰᱮ ᱦᱚᱸ 500 ᱴᱟᱠᱟ, ᱵᱷᱟᱣᱪᱟᱨ ᱱᱟᱢᱵᱟᱨ 6 ᱱᱚᱢᱵᱚᱨ ᱠᱚ ᱯᱟᱴᱷᱟᱣ ᱟᱠᱟᱫ ᱠᱤᱱᱟ 101 ᱴᱟᱠᱟ ᱟᱨ 50 ᱴᱟᱠᱟ᱾ ᱛᱟᱨᱯᱚᱨ ᱵᱷᱟᱣᱪᱟᱨ ᱱᱟᱢᱵᱟᱨ 7 ᱨᱮᱠᱚ ᱯᱟᱴᱷᱟᱣ ᱠᱮᱫ ᱠᱤᱱᱟ 300 ᱴᱟᱠᱟ᱾ ᱵᱷᱟᱣᱪᱟᱨ ᱱᱟᱢᱵᱟᱨ 7 ᱨᱮᱠᱚ ᱯᱟᱴᱷᱟᱣ ᱟᱠᱟᱫ ᱠᱤᱱᱟ 300 ᱴᱟᱠᱟ ᱟᱨ ᱵᱷᱟᱣᱪᱟᱨ ᱱᱟᱢᱵᱟᱨ 8 ᱨᱮᱠᱚ ᱯᱟᱴᱷᱟᱣ ᱟᱠᱟᱫ ᱠᱤᱱᱟ 500 ᱴᱟᱠᱟ᱾ ᱵᱷᱟᱣᱪᱟᱨ ᱱᱟᱢᱵᱟᱨ 9 ᱨᱮᱠᱚ ᱯᱟᱴᱷᱟᱣ ᱟᱠᱟᱫ ᱠᱤᱱᱟ 50 ᱴᱟᱠᱟ᱾ ᱛᱚ ᱟᱨ ᱱᱚᱰᱮ ᱵᱷᱟᱣᱪᱟᱨ ᱱᱟᱢᱵᱟᱨ 10 ᱨᱮᱠᱚ ᱯᱟᱴᱷᱟᱣ ᱟᱠᱟᱫ ᱠᱤᱱᱟ 201 ᱴᱟᱠᱟ᱾ ᱱᱩᱠᱤᱱᱟᱜ ᱢᱳᱴ ᱴᱟᱠᱟ ᱨᱮᱱᱟᱜ ᱯᱚᱨᱤᱢᱟᱱ ᱦᱩᱭᱩᱜ ᱠᱟᱱᱟ 2804 ᱴᱟᱠᱟ᱾ ᱢᱟᱱᱮ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱᱟᱜ ᱢᱟᱱᱚᱛᱟᱱ, ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ ᱟᱨ ᱫᱮᱵᱤᱞᱟᱞ ᱢᱟᱱᱰᱤ ᱵᱟᱹᱵᱩ ᱛᱟᱹᱠᱤᱱᱟᱜ ᱢᱟᱱᱮ ᱱᱚᱜᱼᱚᱭ ᱴᱟᱠᱟ ᱡᱟᱦᱟᱸ ᱠᱚ ᱯᱟᱴᱷᱟᱣ ᱟᱠᱟᱫ ᱠᱤᱱᱟ, ᱱᱚᱜᱼᱚᱭ ᱵᱷᱟᱣᱪᱟᱨ ᱱᱟᱢᱵᱟᱨ 1 ᱠᱷᱚᱱᱟᱜ ᱵᱷᱟᱣᱪᱟᱨ ᱱᱟᱢᱵᱟᱨ 10, 2804 ᱴᱟᱠᱟ᱾ ᱱᱚᱣᱟ ᱫᱚ ᱥᱴᱚᱠ ᱜᱮ ᱩᱱᱠᱤᱱ ᱫᱚᱠᱤᱱ ᱫᱚᱦᱚ ᱟᱠᱟᱫᱟ, ᱱᱚᱣᱟ ᱫᱚ ᱵᱟᱹᱠᱤᱱ ᱠᱷᱚᱨᱚᱪ ᱟᱠᱟᱫᱟ᱾ ᱟᱫᱚ ᱱᱚᱣᱟ ᱫᱚ ᱦᱟᱸᱜ ᱚᱠᱟ ᱨᱮᱠᱤᱱ ᱠᱷᱚᱨᱚᱪ ᱟᱠᱟᱫᱟ, ᱚᱱᱟ ᱫᱚ ᱦᱟᱸᱜ ᱟᱹᱠᱤᱱ ᱜᱮᱠᱤᱱ ᱵᱟᱲᱟᱭᱟ᱾ ᱛᱚ ᱟᱞᱮ ᱡᱮ ᱱᱚᱜᱼᱚᱭ ᱡᱮ ᱩᱱᱠᱤᱱ ᱵᱟᱨ ᱦᱚᱲ ᱛᱮ 12,000 ᱴᱟᱠᱟ ᱞᱟᱜᱟᱣ ᱠᱚᱣᱟ, ᱚᱱᱟ ᱠᱷᱚᱡ ᱜᱮ ᱜᱟᱹᱰᱤ ᱵᱷᱟᱲᱟ, ᱡᱚᱢ ᱧᱩ ᱢᱤᱫ ᱴᱟᱠᱟ ᱦᱚᱸ ᱵᱟᱹᱠᱤᱱ ᱮᱢ ᱟᱠᱟᱫᱟ᱾ ᱦᱮᱸ, ᱟᱨ ᱱᱚᱜᱼᱚᱭ ᱡᱟᱦᱟᱸ ᱵᱷᱟᱣᱪᱟᱨ ᱱᱟᱢᱵᱟᱨ 1 ᱠᱷᱚᱱᱟᱜ 10, 2804 ᱴᱟᱠᱟ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮᱭᱟᱜ ᱱᱚᱜᱼᱚ ᱱᱟ ᱯᱩᱸᱡᱤ ᱛᱟᱹᱠᱤᱱ ᱟᱨ ᱫᱮᱵᱤᱞᱟᱞ ᱢᱟᱱᱰᱤ ᱵᱟᱵᱩᱣᱟᱜ, ᱮᱵᱚᱝ ᱱᱚᱣᱟ ᱫᱚ ᱫᱮᱵᱤᱞᱟᱞ ᱢᱟᱱᱰᱤ ᱵᱟᱵᱩᱣᱟᱜ ᱮᱠᱟᱣᱩᱱᱴ ᱨᱮᱠᱚ ᱵᱷᱮᱡᱟ ᱟᱠᱟᱫᱟ ᱯᱷᱟᱭᱴᱟᱨ ᱠᱚ᱾ ᱛᱟᱦᱚᱞᱮ ᱮᱠᱷᱚᱱ ᱡᱩᱫᱤ ᱱᱚᱣᱟ ᱴᱟᱠᱟ ᱫᱚ ᱟᱞᱮᱭᱟᱜ ᱢᱟᱱᱮ ᱥᱚᱵᱷᱟᱯᱚᱛᱤ ᱥᱩᱨᱡᱚᱠᱟᱱᱛᱚ ᱢᱩᱨᱢᱩ ᱴᱷᱮᱱ ᱦᱚᱸ ᱵᱟᱹᱠᱤᱱ ᱡᱚᱢᱟ ᱟᱠᱟᱫᱼᱟ, ᱟᱨ ᱱᱚᱣᱟ ᱥᱟᱹᱨᱤ ᱫᱷᱚᱨᱚᱢ ᱠᱩᱢᱵᱽᱲᱩ ᱜᱩᱨᱩ ᱴᱷᱟᱹᱠᱩᱨ ᱥᱮᱵᱟ ᱨᱮᱱ ᱠᱳଷᱟᱫᱷᱭᱚᱠᱠᱷᱚ ᱱᱮᱵᱩᱫᱟᱥ ᱴᱩᱰᱩ ᱜᱚᱢᱠᱮ ᱴᱷᱮᱱ ᱦᱚᱸ ᱵᱟᱹᱠᱤᱱ ᱡᱚᱢᱟ ᱟᱠᱟᱫᱼᱟ᱾ ᱱᱚᱣᱟ ᱫᱚ ᱟᱹᱠᱤᱱ ᱴᱷᱮᱱ ᱜᱮ ᱥᱴᱚᱠ ᱢᱮᱱᱟᱜᱼᱟ᱾ ᱛᱟᱦᱚᱞᱮ ᱱᱩᱠᱤᱱ ᱫᱚ ᱯᱷᱨᱤ ᱞᱮ ᱡᱚᱢ ᱦᱚᱪᱚ ᱟᱠᱟᱫ ᱠᱤᱱᱟ᱾ ᱨᱟᱱᱤᱜᱚᱸᱡᱽ ᱨᱮ ᱯᱷᱨᱤ ᱤᱫᱤ ᱟᱹᱜᱩ, ᱫᱤᱞᱞᱤ ᱨᱮᱦᱚᱸ ᱯᱷᱨᱤ ᱤᱫᱤ ᱟᱹᱜᱩ᱾ ᱟᱫᱚ ᱜᱚᱢᱠᱮ, ᱤᱧ ᱫᱚᱧ ᱠᱟᱹᱢᱤ ᱠᱟᱜ ᱠᱷᱟᱡ ᱜᱤᱧ ᱠᱟᱹᱢᱤ ᱵᱟᱹᱲᱤᱡ ᱠᱟᱫᱟ, ᱨᱚᱲ ᱠᱷᱟᱡ ᱜᱤᱧ ᱨᱚᱲ ᱵᱟᱹᱲᱤᱡ ᱠᱟᱫᱟ᱾ ᱧᱮᱞ ᱠᱷᱟᱡ ᱜᱤᱧ ᱧᱮᱞ ᱵᱟᱹᱲᱤᱡ ᱠᱮᱫᱟ, ᱢᱚᱱᱮ ᱠᱷᱟᱡ ᱜᱤᱧ ᱢᱚᱱᱮ ᱠᱮᱫᱟ, ᱤᱧ ᱫᱚ ᱱᱚᱝᱠᱟᱱ ᱫᱟᱞᱟᱞᱤ ᱥᱟᱹᱨᱤ ᱫᱷᱚᱨᱚᱢ ᱦᱚᱲ ᱫᱚᱧ ᱵᱟᱝ ᱠᱟᱱᱟ ᱡᱮ ᱤᱧᱤᱧ ᱫᱳᱥ ᱠᱟᱜ ᱨᱮᱦᱚᱸ, ᱨᱚᱲ ᱵᱟᱹᱲᱤᱡ ᱠᱟᱜ ᱨᱮᱦᱚᱸ ᱤᱧ ᱜᱟᱭᱮᱨ ᱡᱳᱨ ᱛᱤᱧ ᱪᱟᱞᱟᱜᱼᱟ᱾ ᱛᱚ ᱱᱚᱜᱼᱚᱭ ᱛᱟᱠᱚ ᱯᱩᱸᱡᱤ, ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮᱭᱟᱜ ᱯᱩᱸᱡᱤ ᱛᱟᱦᱮᱸ ᱠᱟᱱᱟ 2804 ᱴᱟᱠᱟ᱾ ᱛᱚ ᱱᱚᱣᱟ ᱴᱟᱠᱟ ᱫᱚ ᱟᱹᱠᱤᱱ ᱴᱷᱮᱱ ᱜᱮ ᱥᱴᱚᱠ ᱢᱮᱱᱟᱜᱼᱟ᱾ ᱟᱞᱮ ᱫᱚ ᱦᱟᱸᱜ ᱱᱚᱣᱟ ᱡᱚᱛᱚ ᱵᱟᱨᱦᱟ ᱢᱩᱞᱩᱠ ᱡᱮᱦᱮᱛᱩ ᱠᱚ ᱜᱚᱲᱚ ᱠᱟᱱᱟ ᱠᱚ, ᱱᱚᱛᱮ ᱡᱷᱟᱲᱠᱷᱚᱸᱰ ᱠᱷᱚᱱ ᱦᱚᱸᱠᱚ ᱦᱮᱡ ᱠᱟᱱᱟ ᱠᱚ᱾ ᱦᱮᱸ, ᱟᱫᱚ ᱪᱟᱞᱟᱜ ᱞᱟᱹᱜᱤᱫ ᱠᱚ ᱨᱟᱹᱥᱠᱟᱹ ᱟᱠᱟᱱᱟ, ᱛᱟᱦᱞᱮ ᱥᱚᱸᱜᱮ ᱟᱠᱟᱫ ᱠᱚᱣᱟ᱾ ᱡᱩᱫᱤ ᱢᱚᱱᱮ ᱠᱟᱜ ᱢᱮ ᱵᱟᱨᱦᱟ ᱢᱩᱞᱩᱠ ᱠᱷᱚᱱ ᱦᱚᱸ ᱵᱟᱠᱚ ᱪᱟᱞᱟᱣ ᱠᱚᱜᱼᱟ᱾ ᱟᱨ ᱜᱚᱦᱚᱲ ᱠᱟᱛᱮ ᱫᱚ ᱵᱟᱹᱞᱤᱧ ᱤᱫᱤ ᱟᱠᱟᱫ ᱠᱚᱣᱟ᱾ ᱛᱚᱵᱮ ᱤᱧᱟᱹᱜ ᱱᱮᱛᱨᱤᱛᱵ ᱛᱮ ᱱᱚᱰᱮ ᱟᱞᱮ ᱫᱚ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟ ᱥᱚᱨᱟᱭ ᱡᱟᱦᱟᱸ ᱤᱧ ᱚᱞᱤᱧ ᱢᱮᱱᱟ, ᱚᱱᱟ ᱜᱮ ᱦᱩᱭᱩᱜᱼᱟ᱾ ᱟᱫᱚ ᱛᱟᱦᱞᱮ ᱱᱚᱜᱼᱚᱭ ᱡᱮ ᱠᱚ ᱵᱟᱨᱦᱟ ᱢᱩᱞᱩᱠ ᱠᱚᱠᱚ ᱜᱚᱲᱚᱭᱮᱱ ᱠᱷᱟᱱ ᱫᱚ ᱫᱮᱞᱟ ᱛᱟᱦᱞᱮ ᱟᱵᱚ ᱦᱚᱸ ᱫᱤᱞᱞᱤ ᱪᱟᱞᱟᱜ ᱯᱮ ᱪᱟᱞᱟᱜ ᱠᱟᱱ ᱠᱷᱟᱱ ᱫᱚ, ᱛᱚᱵᱮ ᱞᱟᱹᱴᱩ ᱜᱟᱹᱰᱤ ᱠᱷᱟᱡ ᱫᱚ 6000 ᱴᱟᱠᱟ ᱠᱟᱛᱮ ᱞᱟᱜᱟᱜᱼᱟ, ᱵᱟᱠᱷᱟᱡ ᱫᱚ ᱟᱞᱮ ᱫᱚ ᱵᱟᱨᱭᱟ ᱵᱩᱞᱟᱨᱳ ᱞᱮ ᱴᱷᱤᱠ ᱞᱮᱫᱟ᱾ ᱟᱫᱚ ᱡᱟᱠ, ᱤᱧᱤᱧ ᱨᱚᱲ ᱵᱟᱹᱲᱤᱡ ᱠᱟᱜ ᱠᱷᱟᱡ ᱠᱷᱚᱢᱟᱧ ᱦᱟᱛᱟᱣ ᱠᱮᱫᱟ, ᱛᱚᱵᱮ ᱤᱧ ᱠᱟᱹᱢᱤ ᱵᱟᱹᱲᱤᱡ ᱞᱤᱫᱟᱹᱧ ᱡᱮ ᱟᱯᱮᱭᱟᱜ ᱠᱩᱥᱤ ᱛᱮᱯᱮ ᱪᱟᱞᱟᱣᱱᱟ 6000 ᱴᱟᱠᱟ ᱠᱟᱛᱮ, ᱵᱚᱭᱦᱟ ᱡᱟᱠ ᱮᱠᱥᱤᱰᱮᱱᱴ ᱵᱟᱝ ᱦᱩᱭ ᱠᱟᱱ ᱦᱚᱛᱮᱡ ᱛᱮ, ᱵᱟᱠᱷᱟᱡ ᱫᱚ ᱠᱷᱚᱢᱟ ᱨᱮᱱᱟᱜ ᱡᱳᱜᱽᱜᱚ ᱦᱚᱸ ᱵᱟᱵᱚᱱ ᱧᱟᱢ ᱠᱮᱭᱟ, ᱟᱨ ᱢᱟᱱᱮ ᱚᱲᱟᱜ ᱨᱮᱱ ᱮᱨᱟ ᱦᱚᱯᱚᱱ ᱛᱩᱞᱩᱡ ᱦᱚᱸ ᱫᱮᱠᱷᱟ ᱥᱟᱠᱠᱷᱟᱛ ᱵᱟᱵᱚᱱ ᱧᱟᱢ ᱠᱮᱭᱟ᱾ ᱛᱚ ᱡᱟᱠ, ᱦᱮᱸᱥᱮᱡ ᱥᱮᱠᱨᱮᱡ ᱜᱮ ᱥᱟᱹᱨᱤᱜᱮ ᱫᱷᱚᱨᱚᱢ ᱞᱤᱧ ᱯᱟᱞᱚᱱᱟ, ᱟᱨ ᱥᱟᱹᱨᱤ ᱫᱷᱚᱨᱚᱢ ᱯᱟᱞᱚᱱ ᱠᱷᱟᱹᱛᱤᱨ ᱛᱮᱜᱮ ᱱᱚᱜᱼᱚᱭ ᱦᱮᱸᱥᱮᱡ ᱜᱮ ᱥᱮᱠᱨᱮᱡ ᱵᱚᱱ ᱪᱟᱞᱟᱣᱱᱟ, ᱦᱮᱸᱥᱮᱡ ᱜᱮ ᱥᱮᱠᱨᱮᱡ᱾ ᱛᱚ ᱱᱚᱜᱼᱚᱭ ᱛᱟᱠᱚ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱᱟᱜ ᱯᱩᱸᱡᱤ ᱛᱟᱠᱚ 2804 ᱴᱟᱠᱟ᱾ ᱦᱮᱸ ᱵᱚᱭᱦᱟ, 2408 ᱴᱟᱠᱟ ᱛᱮ, 2804 ᱴᱟᱠᱟ ᱛᱮ ᱫᱤᱞᱞᱤ ᱦᱤᱡᱩᱜ ᱥᱮᱱᱚᱜ ᱡᱚᱢ ᱧᱩ ᱦᱩᱭᱩᱜ ᱛᱟᱵᱮᱱᱟ ᱵᱟᱨ ᱦᱚᱲᱟᱜ᱾ ᱛᱚ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱᱟᱜ ᱯᱩᱸᱡᱤ ᱜᱮ ᱵᱟᱹᱱᱩᱜ ᱛᱟᱯᱮᱭᱟ᱾ ᱦᱮᱸ, ᱱᱚᱜᱼᱚᱭ ᱱᱩᱱᱟᱹᱜ ᱦᱚᱲ ᱛᱮᱯᱮ ᱜᱚᱲᱚ ᱟᱠᱟᱫ ᱠᱤᱱᱟ᱾ ᱟᱫᱚ ᱱᱩᱠᱤᱱ ᱫᱚ ᱚᱲᱟᱜ ᱨᱮ ᱟᱫᱚ ᱵᱟᱠᱚ ᱨᱚᱜᱚᱲᱟ ᱠᱤᱱᱟ ᱚᱲᱟᱜ ᱨᱮ? ᱩᱱᱠᱤᱱ ᱫᱚ ᱯᱚᱭᱥᱟ, ᱟᱞᱮ ᱫᱚ ᱡᱟᱦᱟᱸ ᱥᱮᱫ ᱜᱮᱞᱮ ᱪᱟᱞᱟᱜᱼᱟ, ᱟᱞᱮ ᱫᱚ ᱱᱚᱜᱼᱚᱭ ᱟᱞᱮ ᱡᱮ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ, ᱟᱫᱚ ᱱᱚᱝᱠᱟ ᱜᱮ ᱱᱚᱜᱼᱚᱭ ᱱᱚᱣᱟ ᱢᱤᱫᱴᱮᱱ ᱯᱨᱚᱢᱟᱱ᱾ ᱦᱮᱸ, ᱟᱫᱚ ᱛᱟᱦᱚᱞᱮ ᱤᱧᱮᱢ ᱩᱫᱩᱜᱤᱧ ᱠᱟᱱᱟ ᱡᱮ ᱢᱟ ᱩᱨᱩᱢ ᱠᱟᱭ ᱯᱮ᱾ ᱦᱮᱸ ᱵᱚᱭᱦᱟ, ᱤᱧ ᱦᱚᱧ ᱞᱟᱹᱞᱟᱹᱭᱟ, ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ, ᱱᱚᱝᱠᱟᱱ ᱟᱨᱚ ᱥᱴᱚᱠ ᱠᱟᱹᱠᱤᱱ ᱛᱮ, ᱥᱴᱚᱠ ᱞᱟᱹᱜᱤᱫ ᱛᱮ ᱫᱮᱱ ᱟᱨᱚ ᱵᱚᱱ ᱜᱚᱲᱚ ᱟᱹᱠᱤᱱᱟ᱾ ᱛᱟᱦᱚᱞᱮ ᱟᱞᱮ ᱱᱚᱰᱮ ᱞᱮ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱠᱷᱚᱱ ᱵᱟᱨ ᱦᱚᱲ ᱦᱤᱡᱩᱜ ᱥᱮᱱᱚᱜ ᱨᱮᱱᱟᱜ 12,000 ᱴᱟᱠᱟ ᱨᱮᱱᱟᱜ ᱞᱮ ᱜᱚᱲᱚ ᱟᱠᱟᱫ ᱠᱤᱱᱟ, ᱡᱚᱢ ᱧᱩ ᱚᱱᱟ ᱠᱷᱚᱱ ᱜᱮ ᱦᱤᱡᱩᱜ ᱥᱮᱱᱚᱜ᱾ ᱦᱮᱸ, ᱟᱞᱮᱭᱟᱜ ᱫᱚ ᱚᱱᱟ ᱫᱚ ᱜᱚᱲᱚ ᱦᱚᱸ ᱵᱟᱝ ᱦᱩᱭ ᱞᱮᱱᱟ᱾ ᱦᱮᱸ, ᱟᱞᱮ ᱜᱮ ᱫᱩᱥᱤ ᱞᱮ ᱦᱩᱭᱱᱟ᱾ ᱟᱨ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱡᱟᱦᱟᱸᱭ ᱵᱚᱱ ᱯᱟᱴᱷᱟᱣ ᱠᱟᱱᱟ, ᱡᱟᱦᱟᱸᱭ ᱵᱚᱱ ᱨᱚᱲ ᱠᱟᱱᱟ, ᱚᱱᱮ ᱛᱟᱯᱮ ᱟᱯᱮᱭᱟᱜ ᱯᱩᱸᱡᱤ 2804 ᱴᱟᱠᱟ᱾ ᱟᱫᱚ ᱢᱟ ᱵᱚᱭᱦᱟ ᱧᱮᱞ ᱯᱮ, ᱮᱵᱚᱝ ᱟᱨᱚ ᱱᱚᱣᱟᱴᱟᱜ, ᱱᱚᱜᱼᱚᱭ ᱱᱚᱣᱟᱴᱟᱜ, ᱦᱮᱸ, ᱛᱚ ᱱᱚᱜᱼᱚᱭ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ ᱮᱵᱚᱝ ᱫᱮᱵᱤᱞᱟᱞ ᱢᱟᱱᱰᱤ ᱜᱚᱢᱠᱮ ᱡᱟᱦᱟᱸ ᱱᱚᱰᱮ 5 ᱯᱷᱮᱵᱽᱨᱩᱣᱟᱨᱤ 2024 ᱛᱟᱹᱨᱤᱠᱷ ᱡᱟᱦᱟᱸ ᱟᱞᱮ ᱢᱟᱱᱮ ᱴᱨᱮᱱ ᱛᱮ ᱜᱟᱹᱰᱤ ᱛᱮᱞᱮ ᱪᱟᱞᱟᱜᱼᱟ ᱢᱮᱱᱛᱮ 19 ᱡᱚᱱ ᱟᱞᱮ ᱥᱟᱹᱨᱤ ᱫᱷᱚᱨᱚᱢ ᱠᱩᱵᱨᱟᱹᱡ ᱜᱨᱩᱯ ᱴᱷᱮᱱ ᱠᱷᱚᱱ ᱥᱮᱯᱟᱥ ᱨᱮᱱᱟᱜ ᱴᱳᱴᱟᱞ ᱴᱟᱠᱟ 19 ᱡᱚᱱ ᱨᱮᱱᱟᱜ ᱮ ᱵᱤᱭᱟᱨ ᱞᱮᱫᱟ᱾ ᱛᱚ ᱱᱚᱜᱼᱚ ᱱᱚᱰᱮ ᱯᱨᱚᱥᱟᱱᱛᱚ ᱥᱚᱨᱮᱱ ᱫᱟᱫᱟ ᱛᱟᱹᱠᱤᱱᱟᱜ ᱦᱤᱡᱩᱜ ᱥᱮᱱ ᱨᱮᱱᱟᱜ ᱵᱷᱟᱲᱟ ᱞᱮ ᱮᱢ ᱞᱮᱫᱟ 2580 ᱴᱟᱠᱟ᱾ ᱱᱚᱜᱼᱚᱭ ᱱᱚᱣᱟ ᱫᱚ ᱠᱚᱢᱯᱤᱭᱩᱴᱟᱨ ᱯᱨᱤᱱᱴ ᱠᱟᱱᱟ᱾ ᱦᱮᱸ, ᱟᱫᱚ ᱱᱚᱜᱼᱚ ᱱᱟ ᱠᱚ ᱴᱟᱠᱟ ᱫᱚ ᱟᱞᱮ ᱥᱟᱹᱨᱤ ᱫᱷᱚᱨᱚᱢ ᱠᱩᱵᱨᱟᱹᱡ ᱜᱨᱩᱯ ᱴᱷᱟᱹᱠᱩᱨ ᱥᱮᱵᱟᱥᱨᱚᱢ ᱫᱚ ᱡᱩᱫᱤ ᱯᱮ ᱜᱟᱛᱮᱜ ᱠᱷᱟᱱ ᱫᱚᱞᱮ ᱜᱟᱛᱮᱫ ᱯᱮ ᱜᱮᱭᱟ᱾ ᱛᱚ ᱱᱚᱝᱠᱟ ᱜᱟᱛᱮ ᱠᱟᱛᱮ ᱡᱩᱫᱤ ᱟᱨ ᱯᱮ ᱫᱚᱪᱚᱫ ᱟᱞᱮᱭᱟ, ᱟᱨ ᱟᱞᱮ ᱫᱚ ᱥᱟᱹᱨᱤ ᱫᱷᱚᱨᱚᱢ ᱠᱩᱵᱨᱟᱹᱡ ᱜᱨᱩᱯ ᱴᱷᱟᱹᱠᱩᱨ ᱥᱮᱵᱟᱥᱨᱚᱢ ᱠᱷᱚᱱ, ᱢᱟᱱᱮ ᱟᱞᱮ ᱫᱚ ᱧᱮᱞ ᱯᱮ, ᱟᱯᱮ ᱜᱚᱲᱚ ᱯᱮ ᱦᱮᱡ ᱠᱟᱱ ᱦᱚᱛᱮᱡ ᱛᱮᱜᱮ ᱜᱚᱲᱚ ᱞᱮ ᱦᱟᱛᱟᱣ ᱠᱟᱫᱟ᱾ ᱡᱩᱫᱤ ᱜᱚᱲᱚ ᱵᱟᱯᱮ ᱮᱢ ᱨᱮᱦᱚᱸ, ᱧᱮᱞ ᱯᱮ, ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮᱦᱚᱸ ᱚᱠᱚᱭ ᱦᱚᱸ ᱵᱟᱯᱮ ᱜᱚᱲᱚ ᱟᱠᱟᱫ ᱞᱮᱭᱟ᱾ ᱛᱮᱦᱮᱧ ᱟᱞᱮᱭᱟᱜ ᱥᱟᱹᱨᱤ ᱫᱷᱚᱨᱚᱢ ᱠᱩᱵᱨᱟᱹᱡ ᱜᱨᱩᱯ ᱴᱷᱟᱹᱠᱩᱨ ᱥᱮᱵᱟᱥᱨᱚᱢ ᱨᱮᱱᱟᱜ ᱱᱤᱡᱚᱥᱥᱚ ᱥᱚᱢᱯᱚᱫ, ᱱᱤᱡᱚᱥᱥᱚ ᱥᱟᱱᱛᱟᱞ ᱢᱮᱰᱤᱥᱤᱱ, ᱥᱟᱱᱟᱢ ᱞᱮᱠᱟᱱᱟᱜ ᱟᱞᱮᱭᱟᱜ ᱯᱩᱸᱡᱤ ᱛᱮ ᱱᱤᱡᱮ ᱛᱮᱞᱮ ᱞᱟᱹᱲᱦᱟᱹᱭ ᱠᱟᱱ ᱦᱚᱛᱮᱡ ᱛᱮ ᱱᱩᱱᱟᱹᱜ ᱜᱟᱱ ᱞᱮ ᱜᱚᱲᱚ ᱫᱟᱲᱮᱭᱟᱯᱮ ᱠᱟᱱᱟ᱾ ᱮᱵᱚᱝ ᱱᱚᱜᱼᱚᱭ ᱡᱮ ᱱᱚᱣᱟ ᱦᱚᱸ ᱜᱚᱲᱚ ᱠᱟᱱᱟ, ᱱᱚᱣᱟ ᱠᱚᱫᱚ ᱟᱞᱮᱭᱟᱜ ᱜᱚᱲᱚ ᱫᱚ ᱵᱟᱝ ᱠᱟᱱᱟ᱾ ᱟᱨ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱫᱚ ᱪᱮᱫ ᱞᱮᱠᱟ ᱠᱟᱛᱮ ᱡᱚᱱᱢᱚ ᱠᱟᱱᱟ, ᱚᱱᱟ ᱦᱚᱸ ᱠᱟᱹᱴᱤᱡ ᱤᱧ ᱞᱟᱹᱭᱮᱫᱟ᱾ ᱛᱟᱦᱚᱞᱮ ᱟᱯᱮ ᱥᱚᱱᱢᱟᱱ ᱜᱤᱧ ᱮᱢᱟ ᱯᱮ ᱠᱟᱱᱟ, ᱟᱨᱚ ᱯᱩᱸᱡᱤᱧ ᱮᱢᱟ ᱯᱮᱭᱟ᱾ ᱡᱮ ᱱᱚᱜᱼᱚᱭ ᱡᱮ, ᱮᱵᱚᱝ ᱱᱚᱣᱟ ᱪᱚ ᱡᱮ ᱛᱮᱦᱮᱧ ᱥᱟᱹᱨᱤ ᱫᱷᱚᱨᱚᱢ ᱯᱷᱟᱭᱴᱟᱨ ᱜᱨᱩᱯ ᱛᱤᱱᱟᱹᱜ ᱛᱟᱹᱨᱤᱠᱷ ᱨᱮ ᱡᱚᱱᱢᱚ ᱞᱮᱱᱟ, ᱚᱱᱟ ᱦᱚᱸ ᱱᱚᱰᱮ ᱱᱚᱜᱼᱚᱭ ᱩᱫᱩᱜ ᱟᱯᱮ ᱠᱟᱱᱟ᱾ ᱱᱚᱜᱼᱚᱭ ᱱᱚᱣᱟ ᱱᱚᱰᱮ ᱨᱮᱡᱩᱞᱩᱥᱚᱱ ᱢᱮᱱᱟᱜᱼᱟ, ᱱᱚᱰᱮ ᱚᱞ ᱢᱮᱱᱟᱜᱼᱟ, ᱱᱚᱰᱮ ᱦᱩᱭᱩᱜ ᱠᱟᱱᱟ ᱥᱟᱹᱨᱤ ᱫᱷᱚᱨᱚᱢ ᱯᱷᱟᱭᱴᱟᱨ ᱜᱨᱩᱯ 9/5/2023 ᱥᱟᱞ 25 ᱵᱳᱭᱥᱟᱠᱷ ᱢᱚᱝᱜᱚᱞᱵᱟᱨ ᱛᱤᱠᱤᱱ 11 ᱵᱟᱡᱟᱜ ᱥᱮᱴᱮᱨ ᱟᱠᱟᱱ ᱢᱟᱲᱛᱮ ᱠᱚᱣᱟᱜ ᱥᱚᱦᱤ, ᱯᱷᱩᱨᱜᱟᱹᱞ ᱢᱩᱨᱢᱩ, ᱚᱪᱤᱱᱛᱚ ᱴᱩᱰᱩ, ᱥᱨᱤ ᱯᱨᱚᱥᱟᱱᱛᱚ ᱠᱩᱢᱟᱨ ᱥᱚᱨᱮᱱ, ᱫᱩᱞᱩᱭ ᱵᱟᱥᱟ, ᱢᱟᱹᱡᱷᱤ ᱦᱚᱯᱚᱱ, ᱟᱪᱪᱷᱟ, ᱫᱮᱵᱤᱞᱟᱞ ᱢᱟᱱᱰᱤ, ᱛᱟᱨᱯᱚᱨᱮ ᱡᱚᱭᱫᱮᱵ ᱦᱟᱸᱥᱫᱟ, ᱢᱟᱹᱡᱷᱤ ᱵᱟᱵᱟ ᱫᱚᱵᱚᱱᱤ, ᱛᱟᱨᱯᱚᱨᱮ ᱢᱚᱦᱟᱫᱮᱵ ᱢᱟᱱᱰᱤ, ᱵᱚᱠᱩᱞ ᱢᱩᱨᱢᱩ, ᱴᱤᱠᱟᱨᱟᱢ ᱦᱮᱢᱵᱨᱚᱢ, ᱱᱤᱞᱠᱚᱢᱚᱞ ᱦᱮᱢᱵᱨᱚᱢ᱾ ᱱᱩᱜᱼᱩ ᱱᱩᱠᱩ ᱱᱚᱭ ᱡᱚᱱ ᱛᱮ ᱯᱳᱭᱞᱳ ᱥᱟᱹᱨᱤ ᱫᱷᱚᱨᱚᱢ ᱯᱷᱟᱭᱴᱟᱨ ᱜᱨᱩᱯ ᱵᱮᱱᱟᱣ ᱞᱮᱱᱟ ᱱᱚᱰᱮ᱾ ᱛᱚ ᱯᱷᱟᱭᱴᱟᱨ ᱜᱨᱩᱯ ᱡᱩᱫᱤ ᱵᱤᱥᱥᱚ ᱨᱮ ᱡᱚᱱᱢᱚᱜᱼᱟ, ᱴᱤᱠᱟᱹᱨᱟᱢ ᱦᱮᱢᱵᱨᱚᱢᱟᱜ ᱱᱮᱛᱨᱤᱛᱵ ᱛᱮᱜᱮ ᱡᱚᱱᱢᱚ ᱠᱟᱱᱟ 9/5/2023 ᱥᱟᱞ ᱨᱮ᱾ ᱮᱵᱚᱝ ᱱᱚᱣᱟ ᱨᱮ ᱥᱤᱫᱽᱫᱷᱟᱱᱛᱚ ᱵᱟᱲᱟᱭᱮᱱᱟ, ᱡᱟᱦᱟᱸ ᱠᱚ ᱥᱤᱫᱽᱫᱷᱟᱱᱛᱚ ᱱᱚᱰᱮ ᱚᱠᱚᱭ ᱠᱚᱠᱚ ᱛᱟᱦᱮᱸᱭᱮᱱᱟ, ᱚᱠᱚᱭ ᱠᱳষᱟধ্যᱠᱠᱷᱚ, ᱱᱚᱜᱼᱚᱭ ᱱᱚᱰᱮ ᱨᱮᱡᱩᱞᱩᱥᱚᱱ ᱠᱟᱛᱮ ᱱᱚᱰᱮ ᱥᱚᱵᱷᱟᱯᱚᱛᱤ ᱫᱚᱭ ᱛᱟᱦᱮᱱᱟ ᱯᱨᱚᱥᱟᱱᱛᱚ ᱠᱩᱢᱟᱨ ᱥᱚᱨᱮᱱ ᱜᱚᱢᱠᱮ, ᱥᱚᱦᱚ ᱥᱚᱵᱷᱟᱯᱚᱛᱤ ᱫᱤᱞᱤᱯ ᱠᱩᱢᱟᱨ ᱥᱚᱨᱮᱱ, ᱥᱚᱢᱯᱟᱫᱚᱠ ᱴᱤᱠᱟᱹᱨᱟᱢ ᱦᱮᱢᱵᱨᱚᱢ, ᱥᱚᱦᱚ ᱥᱚᱢᱯᱟᱫᱚᱠ ᱢᱚᱦᱟᱫᱮᱵ ᱢᱟᱱᱰᱤ, ᱱᱚᱰᱮ ᱯᱨᱚᱥᱛᱟᱵᱚᱠ ᱚᱠᱚᱭ ᱠᱚᱠᱚ ᱛᱟᱦᱮᱱᱟ, ᱱᱚᱝᱠᱟ ᱠᱟᱛᱮ ᱱᱚᱣᱟ ᱞᱮ ᱵᱮᱱᱟᱣ ᱠᱟᱫᱟ᱾ ᱮᱵᱚᱝ ᱱᱚᱣᱟ ᱠᱚᱢᱤᱴᱤ ᱜᱚᱴᱷᱚᱱ ᱨᱮ ᱥᱚᱵᱷᱟᱯᱚᱛᱤ ᱞᱮᱫᱮᱭᱟᱞᱮ ᱱᱚᱰᱮ ᱫᱮᱵᱤᱞᱟᱞ ᱢᱟᱱᱰᱤ ᱵᱟᱹᱵᱩ᱾ ᱦᱮᱸ, ᱮᱨᱯᱚᱨ ᱫᱮᱵᱤᱞᱟᱞ ᱢᱟᱱᱰᱤ ᱞᱮ ᱵᱚᱥᱟᱣ ᱠᱮᱫᱟ᱾ ᱮᱵᱚᱝ ᱫᱚᱥᱟᱨ ᱡᱟᱦᱟᱸ ᱞᱮ ᱢᱤᱴᱤᱝ ᱞᱮᱫᱟ ᱡᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱦᱩᱭᱩᱜᱼᱟ, ᱱᱚᱰᱮ ᱞᱮ ᱢᱤᱴᱤᱝ ᱞᱮᱫᱟ ᱡᱮ ᱥᱟᱹᱨᱤ ᱫᱷᱚᱨᱚᱢ ᱯᱷᱟᱭᱴᱟᱨ ᱜᱨᱩᱯ, ᱥᱛᱷᱟᱱ ᱦᱩᱭᱩᱜ ᱠᱟᱱᱟ ᱥᱚᱵᱚᱨ ᱵᱟᱡᱟᱨ, ᱵᱟᱱᱫᱟᱱ, ᱯᱩᱨᱩᱞᱤᱭᱟᱹ, 18/5/2023᱾ ᱱᱚᱰᱮ ᱠᱚ ᱥᱮᱴᱮᱨ ᱠᱚ ᱛᱟᱦᱮᱱᱟ ᱥᱨᱤ ᱯᱨᱚᱥᱟᱱᱛ ᱠᱩᱢᱟᱨ ᱥᱚᱨᱮᱱ, ᱫᱮᱵᱤᱞᱟᱞ ᱢᱟᱱᱰᱤ, ᱫᱤᱞᱤᱯ ᱠᱩᱢᱟᱨ ᱥᱚᱨᱮᱱ, ᱴᱤᱠᱟᱹᱨᱟᱢ ᱦᱮᱢᱵᱨᱚᱢ, ᱢᱚᱦᱟᱫᱮᱵ ᱥᱚᱨᱮᱱ, ᱡᱚᱭᱫᱮᱵ ᱦᱟᱸᱥᱫᱟ, ᱜᱳᱠᱩᱞ ᱢᱩᱨᱢᱩ, ᱚᱪᱤᱱᱛᱚ ᱴᱩᱰᱩ᱾ ᱱᱚᱣᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ 25-26 ᱡᱩᱱ 2023 ᱛᱟᱹᱨᱤᱠᱷ ᱞᱮ ᱜᱚᱴᱟ ᱞᱮᱫᱟ᱾ ᱱᱚᱣᱟ ᱮᱵᱚᱝ ᱚᱱᱟ, ᱱᱚᱜᱼᱚᱭ ᱱᱚᱰᱮ ᱫᱚ ᱥᱚᱵᱷᱟᱯᱚᱛᱤ ᱞᱮᱫᱟ ᱯᱨᱚᱥᱟᱱᱛ ᱠᱩᱢᱟᱨ ᱥᱚᱨᱮᱱ ᱜᱚᱢᱠᱮ᱾ ᱛᱟᱦᱞᱮ ᱱᱚᱰᱮ ᱛᱟᱨᱯᱚᱨᱮ ᱦᱮᱡ ᱠᱟᱱᱟ ᱱᱚᱣᱟ ᱟᱨᱚ ᱫᱚᱥᱟᱨ ᱞᱮ ᱫᱩᱲᱩᱵ ᱮᱱᱟ ᱡᱮ ᱱᱚᱜᱼᱚ ᱱᱟ ᱡᱚᱠᱷᱚᱱ 25-26 ᱡᱩᱱ ᱨᱮ ᱵᱤᱥᱥᱚ ᱥᱟᱹᱨᱤ ᱫᱷᱚᱨᱚᱢ ᱦᱮᱞᱢᱮᱞ ᱦᱩᱭᱩᱜᱼᱟ, ᱚᱱᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱦᱩᱭᱩᱜ ᱠᱷᱟᱹᱛᱤᱨ ᱛᱮ ᱱᱚᱰᱮ ᱵᱷᱳᱴ ᱦᱩᱭᱱᱟ, ᱵᱷᱳᱴ ᱢᱟᱱᱮ ᱮᱢᱯᱤ ᱵᱷᱳᱴ, ᱡᱟᱨ ᱡᱚᱱᱱᱮ ᱛᱮ ᱱᱚᱜᱼᱚᱭ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮᱱᱟᱜ ᱡᱟᱦᱟᱸ ᱱᱚᱜᱼᱚ ᱱᱟ ᱤᱱᱵᱷᱟᱭᱴᱮᱰ ᱠᱟᱨᱰ ᱞᱮ ᱪᱷᱟᱯᱟ ᱞᱮᱫᱟ, ᱱᱚᱜᱼᱚᱭ ᱧᱮᱞ ᱛᱟᱵᱚᱱ ᱯᱮ᱾ ᱱᱚᱰᱮ ᱠᱟᱱᱟ ᱤᱱᱴᱟᱨᱱᱮᱥᱱᱟᱞ ᱥᱟᱹᱨᱤ ᱫᱷᱚᱨᱚᱢ ᱠᱚᱱᱯᱷᱟᱨᱮᱱᱥ, ᱥᱟᱹᱨᱤ ᱫᱷᱚᱨᱚᱢ ᱯᱷᱟᱭᱴᱟᱨ ᱜᱨᱩᱯ, ᱥᱟᱹᱨᱤ ᱫᱷᱚᱨᱚᱢ ᱯᱷᱟᱭᱴᱟᱨ ᱜᱨᱩᱯ, ᱥᱚᱵᱚᱨ ᱵᱟᱡᱟᱨ, ᱵᱟᱱᱫᱟᱱ, ᱯᱩᱨᱩᱞᱤᱭᱟᱹ᱾ ᱵᱷᱮᱱᱤᱭᱩ ᱢᱟᱝᱞᱟ, ᱵᱟᱱᱫᱟᱱ, ᱯᱩᱨᱩᱞᱤᱭᱟᱹ, West Bengal, India. Invited card, date ᱦᱩᱭᱩᱜ ᱠᱟᱱᱟ 25-26 ᱡᱩᱱ 2023, Sunday and Monday. Respected sir, madam, dash, village, ᱱᱚᱰᱮ ᱦᱩᱭᱩᱜ ᱠᱟᱱᱟ, you are inviting to attend our international Sari Dharam conference dated on 25/6/2023 and 26/6/2023 at Mangla village, PS Bandan, District Purulia, West Bengal in India. Therefore, I requested to you with politely that if you kindly could be attend this conference program, so that I would be very happy and glad. ᱱᱚᱰᱮ ᱦᱩᱭᱩᱜ ᱠᱟᱱᱟ thank you. ᱱᱚᱰᱮ ᱦᱩᱭᱩᱜ ᱠᱟᱱᱟ ᱯᱨᱮᱥᱤᱰᱮᱱᱴ ᱯᱨᱚᱥᱟᱱᱛ ᱠᱩᱢᱟᱨ ᱥᱚᱨᱮᱱ, ᱥᱮᱠᱨᱮᱴᱟᱨᱤ ᱴᱤᱠᱟᱹᱨᱟᱢ ᱦᱮᱢᱵᱨᱚᱢ, 27/5/2023᱾ ᱱᱚᱣᱟ ᱟᱨᱚ ᱪᱤᱠᱟᱹᱭᱮᱱᱟ, ᱡᱚᱠᱷᱚᱱ ᱵᱷᱳᱴ ᱠᱷᱟᱹᱛᱤᱨ ᱛᱮ ᱱᱚᱣᱟ ᱠᱚᱱᱯᱷᱟᱨᱮᱱᱥ ᱪᱮᱧᱡᱽ ᱮᱱᱟ, ᱪᱮᱧᱡᱽ ᱮᱱ ᱠᱷᱟᱱ ᱫᱚ ᱛᱟᱦᱚᱞᱮ ᱱᱚᱣᱟ ᱯᱚᱨᱮ ᱡᱚᱠᱷᱚᱱ ᱱᱚᱣᱟᱛᱮ ᱜᱷᱩᱨᱮ ᱟᱨ ᱡᱚᱠᱷᱚᱱ ᱞᱮ ᱠᱚᱨᱟᱣ ᱮᱫᱟ, ᱩᱱ ᱥᱚᱢᱚᱭ ᱱᱚᱜᱼᱚ ᱱᱚᱰᱮ ᱢᱤᱫᱴᱟᱝ ᱢᱤᱴᱤᱝ ᱦᱩᱭᱱᱟ, ᱱᱚᱜᱼᱚ ᱱᱚᱣᱟ ᱡᱮ ᱱᱚᱜᱼᱚ ᱱᱟ ᱛᱟᱹᱨᱤᱠᱷ ᱫᱚ ᱵᱚᱫᱚᱞ ᱦᱩᱭᱩᱜᱼᱟ᱾ ᱛᱚ ᱱᱚᱣᱟ ᱛᱟᱹᱨᱤᱠᱷ ᱵᱚᱫᱚᱞ ᱞᱟᱹᱜᱤᱫ ᱛᱮ ᱱᱚᱰᱮ ᱟᱨ ᱢᱤᱴᱤᱝ ᱞᱮ ᱫᱩᱲᱩᱵ ᱮᱱᱟ, ᱱᱚᱰᱮ ᱞᱮ ᱫᱩᱲᱩᱵ ᱮᱱᱟ 19/6/2023 ᱛᱟᱹᱨᱤᱠᱷ ᱨᱮ᱾ ᱱᱚᱰᱮ ᱞᱮ ᱛᱟᱦᱮᱸ ᱞᱮᱱᱟ ᱴᱤᱠᱟᱹᱨᱟᱢ ᱦᱮᱢᱵᱨᱚᱢ, ᱫᱮᱵᱤᱞᱟᱞ ᱢᱟᱱᱰᱤ, ᱡᱚᱭᱫᱮᱵ ᱦᱟᱸᱥᱫᱟ, ᱢᱚᱦᱟᱫᱮᱵ ᱥᱚᱨᱮᱱ, ᱯᱨᱚᱥᱟᱱᱛ ᱠᱩᱢᱟᱨ ᱥᱚᱨᱮᱱ, ᱫᱤᱞᱤᱯ ᱠᱩᱢᱟᱨ ᱥᱚᱨᱮᱱ, ᱵᱚᱠᱩᱞ ᱢᱩᱨᱢᱩ, ᱚᱪᱤᱱᱛᱚ ᱴᱩᱰᱩ᱾ ᱱᱩᱠᱩ ᱠᱚᱣᱟᱜ ᱛᱮ ᱚᱱᱟ 25-26 ᱢᱟᱱᱮ ᱡᱟᱦᱟᱸ ᱱᱚᱣᱟ ᱥᱟᱹᱨᱤ ᱫᱷᱚᱨᱚᱢ ᱦᱮᱞᱢᱮᱞ ᱠᱚᱨᱟᱣ ᱛᱟᱦᱮᱸ ᱞᱮᱱᱟ, ᱵᱤᱥᱥᱚ ᱥᱟᱹᱨᱤ ᱫᱷᱚᱨᱚᱢ ᱥᱚᱢᱢᱮᱞᱚᱱ, ᱱᱚᱣᱟ ᱡᱚᱠᱷᱚᱱ ᱵᱟᱝ ᱦᱩᱭ ᱞᱮᱱᱟ, ᱱᱚᱣᱟ ᱟᱨᱚ ᱞᱮ ᱪᱮᱧᱡᱽ ᱠᱮᱫᱟ ᱱᱚᱜᱼᱚᱭ ᱛᱤᱱᱟᱹᱜ ᱛᱟᱹᱨᱤᱠᱷ ᱨᱮ, 19/6/2023 ᱛᱟᱹᱨᱤᱠᱷ ᱨᱮ᱾ ᱮᱵᱚᱝ ᱚᱱᱟ ᱪᱮᱧᱡᱽ ᱦᱩᱭᱱᱟ ᱡᱮ ᱱᱚᱣᱟ ᱥᱚᱢᱟᱡᱽ ᱠᱤᱥᱠᱩ ᱜᱩᱨᱩ ᱵᱟᱵᱟ ᱠᱟᱛᱷᱟ ᱞᱮᱠᱟ ᱛᱮᱜᱮ ᱱᱚᱣᱟ ᱫᱚᱞᱮ ᱜᱚᱴᱟ ᱠᱮᱫᱟ 29 ᱥᱮᱯᱴᱮᱢᱵᱚᱨ, 30 ᱥᱮᱯᱴᱮᱢᱵᱚᱨ, 1 ᱚᱠᱴᱳᱵᱚᱨ, ᱡᱟᱛᱮ ᱠᱚᱨᱮ ᱚᱱᱟ ᱪᱮᱧᱡᱽ ᱦᱩᱭᱱᱟ᱾ ᱚᱱᱟᱨᱮ, ᱚᱱᱟ ᱫᱚ ᱩᱱ ᱥᱚᱢᱚᱭ ᱜᱷᱩᱨᱮ ᱡᱚᱠᱷᱚᱱ ᱯᱟᱨᱢᱤᱥᱚᱱ ᱞᱮ ᱦᱟᱛᱟᱣ ᱮᱫᱟ, ᱥᱟᱹᱨᱤ ᱫᱷᱚᱨᱚᱢ ᱯᱷᱟᱭᱴᱟᱨ ᱜᱨᱩᱯ ᱠᱷᱚᱱ ᱯᱟᱨᱢᱤᱥᱚᱱ ᱵᱟᱞᱮ ᱧᱟᱢ ᱞᱮᱫᱟ᱾ ᱩᱱ ᱫᱚ ᱱᱚᱜᱼᱚᱭ ᱡᱟᱦᱟᱸ ᱯᱮ ᱧᱮᱞ ᱠᱮᱫᱟ, ᱱᱚᱣᱟ ᱫᱚ ᱥᱟᱹᱨᱤ ᱫᱷᱚᱨᱚᱢ ᱯᱷᱟᱭᱴᱟᱨ ᱜᱨᱩᱯ ᱡᱚᱠᱷᱚᱱ ᱯᱟᱨᱢᱤᱥᱚᱱ ᱵᱟᱞᱮ ᱧᱟᱢ ᱞᱮᱫᱟ, ᱫᱚᱥᱟᱨ ᱟᱞᱮ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱠᱷᱚᱱ ᱞᱮ ᱱᱚᱣᱟ ᱞᱮ ᱯᱟᱨᱢᱤᱥᱚᱱ ᱠᱮᱫᱟ᱾ ᱱᱚᱜᱼᱚᱭ ᱧᱮᱞ ᱯᱮ, ᱤᱱᱴᱟᱨᱱᱮᱥᱱᱟᱞ ᱥᱟᱹᱨᱤ ᱫᱷᱚᱨᱚᱢ ᱠᱚᱱᱯᱷᱟᱨᱮᱱᱥ, ᱵᱟᱱᱫᱚᱣᱟᱱ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ, ᱜᱚᱵᱷᱚᱨᱱᱚᱨ ᱨᱮᱡᱤᱥᱴᱟᱨ S/IL 85085᱾ ᱵᱷᱮᱱᱤᱭᱩ ᱦᱩᱭᱩᱜ ᱠᱟᱱᱟ ᱥᱚᱵᱚᱨ ᱵᱟᱡᱟᱨ, ᱵᱟᱱᱫᱚᱣᱟᱱ, ᱯᱩᱨᱩᱞᱤᱭᱟ, ᱳᱭᱮᱥᱴ ᱵᱮᱝᱜᱚᱞ, ᱤᱱᱰᱤᱭᱟ᱾ ᱤᱱᱵᱷᱟᱭᱴᱮᱰ ᱱᱚᱜᱼᱚᱭ 29 September, 30 September and 1 October, ᱱᱚᱣᱟ 2023᱾ ᱱᱚᱰᱮ ᱛᱟᱦᱮᱸ ᱞᱮᱱᱟ ᱥᱚᱵᱷᱟᱯᱚᱛᱤ, ᱱᱚᱣᱟ ᱚᱨᱜᱟᱱᱟᱭᱤᱡᱽ ᱠᱟᱫᱟ ᱱᱚᱣᱟ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ, ᱵᱟᱱᱫᱚᱣᱟᱱ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱱᱚᱣᱟ ᱚᱨᱜᱟᱱᱟᱭᱡᱮᱥᱚᱱ ᱠᱟᱫᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ᱾ ᱥᱚᱵᱷᱟᱯᱚᱛᱤ ᱛᱟᱦᱮᱸ ᱞᱮᱱᱟ ᱱᱚᱣᱟ ᱨᱮᱱ ᱥᱩᱵᱨᱚᱛᱚ ᱴᱩᱰᱩ ᱵᱟᱹᱵᱩ ᱮᱵᱚᱝ ᱥᱚᱢᱯᱟᱫᱤᱠᱟ ᱥᱨᱤᱢᱚᱛᱤ ᱫᱷᱟᱱᱤ ᱦᱮᱢᱵᱨᱚᱢ᱾ ᱛᱟᱦᱚᱞᱮ ᱱᱚᱜᱼᱚᱭ ᱱᱚᱝᱠᱟ ᱠᱟᱛᱮᱫ ᱯᱷᱟᱭᱴᱟᱨ ᱨᱮᱱᱟᱜ ᱡᱩᱫᱤ ᱢᱟᱨᱥᱟᱞᱮ ᱡᱚᱱᱢᱚ ᱫᱟᱲᱮ ᱠᱟᱜ ᱠᱷᱟᱱ ᱫᱚ, ᱱᱚᱰᱮ ᱠᱷᱚᱱ ᱜᱮ ᱟᱯᱮ ᱱᱚᱣᱟ ᱥᱟᱹᱨᱤ ᱫᱷᱚᱨᱚᱢ ᱯᱷᱟᱭᱴᱟᱨ ᱜᱨᱩᱯ ᱛᱮᱦᱮᱧ ᱚᱞ ᱤᱱᱰᱤᱭᱟ ᱯᱮ ᱡᱚᱱᱢᱚ ᱫᱟᱲᱮ ᱠᱟᱫᱟ, ᱱᱚᱣᱟ ᱫᱚ ᱤᱧ ᱦᱚᱸᱧ ᱥᱟᱨᱦᱟᱣ ᱯᱮ ᱜᱮᱭᱟ᱾ ᱟᱨᱚ ᱱᱚᱝᱠᱟ ᱜᱮ ᱡᱮᱢᱚᱱ ᱟᱞᱮ ᱱᱚᱰᱮ ᱠᱷᱚᱱ ᱞᱮ ᱡᱚᱱᱢᱚ ᱫᱟᱲᱮ ᱯᱮ ᱢᱟ᱾ ᱱᱚᱣᱟ ᱵᱟᱱᱫᱚᱣᱟᱱ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱨᱮᱱᱟᱜ ᱫᱚ ᱱᱚᱣᱟ ᱜᱮ ᱞᱚᱠᱠᱷᱚ ᱩᱫᱽᱫᱮᱥᱥᱚ, ᱡᱮᱢᱚᱱ ᱥᱟᱹᱨᱤ ᱫᱷᱚᱨᱚᱢ ᱯᱷᱟᱭᱴᱟᱨ ᱜᱨᱩᱯ ᱮ ᱡᱚᱱᱢᱚ ᱟᱠᱟᱱᱟ ᱱᱤᱛᱚᱜ ᱚᱞ ᱤᱱᱰᱤᱭᱟ, ᱱᱤᱛᱚᱜ ᱤᱱᱴᱟᱨᱱᱮᱥᱱᱟᱞ ᱠᱚᱦᱚᱸ ᱡᱚᱱᱢᱚᱜ ᱢᱟ᱾ ᱮᱵᱚᱝ ᱱᱚᱣᱟ ᱟᱞᱮ ᱫᱚ ᱥᱟᱯᱳᱨᱴ ᱟᱞᱮ, ᱮᱵᱚᱝ ᱟᱞᱮ ᱜᱚᱲᱚ ᱞᱮ ᱮᱢᱟ, ᱟᱞᱮ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱫᱚ ᱜᱚᱲᱚ ᱞᱮ ᱮᱢᱟ᱾ ᱮᱵᱚᱝ ᱱᱚᱣᱟ ᱞᱮᱠᱟ ᱠᱟᱛᱮ ᱡᱟᱦᱟᱸᱭ ᱠᱚ ᱱᱚᱣᱟ ᱨᱮ ᱢᱤᱫᱴᱮᱱ ᱡᱟᱦᱟᱸ ᱤᱭᱟᱹ ᱛᱟᱦᱮᱸ ᱞᱮᱱᱟ, ᱱᱚᱜᱼᱚᱭ ᱯᱷᱟᱭᱴᱟᱨ ᱜᱨᱩᱯ ᱨᱮᱱᱟᱜ ᱞᱤᱯᱷᱞᱮᱴ ᱨᱮ ᱱᱚᱜᱼᱚᱭ ᱱᱚᱰᱮ ᱡᱟᱦᱟᱸ ᱢᱮᱱᱟᱜᱼᱟ, ᱱᱚᱰᱮ ᱱᱚᱜᱼᱚᱭ ᱡᱟᱦᱟᱸ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱᱟᱜ ᱱᱚᱣᱟ ᱞᱮᱴᱟᱨ ᱯᱮᱰ, ᱱᱚᱰᱮ ᱯᱨᱚᱥᱟᱱᱛᱚ ᱠᱩᱢᱟᱨ ᱥᱚᱨᱮᱱ, ᱥᱚᱦᱚ ᱥᱚᱵᱷᱟᱯᱚᱛᱤ ᱫᱤᱞᱤᱯ ᱠᱩᱢᱟᱨ ᱥᱚᱨᱮᱱ, ᱥᱚᱢᱯᱟᱫᱚᱠ ᱴᱤᱠᱟᱹᱨᱟᱢ ᱦᱮᱢᱵᱨᱚᱢ, ᱥᱚᱦᱚ ᱥᱚᱢᱯᱟᱫᱚᱠ ᱢᱚᱦᱟᱫᱮᱵ ᱢᱟᱱᱰᱤ, ᱠᱳষᱟধ্যক্ষ ᱫᱮᱵᱤᱞᱟᱞ ᱢᱟᱱᱰᱤ, ᱥᱚᱦᱚ ᱠᱳষᱟধ্যক্ষ ᱵᱚᱠᱩᱞ ᱢᱩᱨᱢᱩ, ᱥᱚᱫᱚᱥᱥᱚ ᱚᱪᱤᱱᱛᱚ ᱴᱩᱰᱩ, ᱯᱷᱩᱨᱜᱟᱹᱞ ᱢᱩᱨᱢᱩ, ᱨᱚᱱᱱᱟᱛᱷ ᱦᱟᱸᱥᱫᱟ, ᱵᱚ ᱫᱚ ᱵᱟᱭ ᱥᱮᱴᱮᱨ ᱟᱠᱟᱱᱟ, ᱛᱚᱵᱮ ᱩᱱᱤ ᱦᱚᱸ ᱥᱟᱯᱳᱨᱴ ᱨᱮ ᱛᱟᱦᱮᱸ ᱞᱮᱱᱟ, ᱞᱚᱠᱷᱤᱱᱫᱚᱨ ᱦᱮᱢᱵᱨᱚᱢ, ᱥᱩᱵᱨᱚᱛᱚ ᱴᱩᱰᱩ, ᱥᱤᱛᱩᱞᱟᱞ ᱥᱚᱨᱮᱱ, ᱡᱚᱭᱫᱮᱵ ᱦᱟᱸᱥᱫᱟ᱾ ᱱᱚᱜᱼᱚᱭ ᱱᱚᱣᱟ ᱞᱮᱴᱟᱨ ᱯᱮᱰ ᱠᱚ᱾ ᱛᱚ ᱡᱟᱠ, ᱤᱧ ᱱᱤᱭᱟᱹ ᱟᱞᱮ ᱱᱚᱣᱟ ᱵᱟᱱᱫᱚᱣᱟᱱ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱱᱚᱣᱟ ᱜᱮ ᱜᱚᱨᱚᱵ ᱮ ᱵᱩᱡᱟ ᱡᱮ ᱱᱚᱜᱼᱚᱭ ᱟᱯᱮ ᱯᱷᱟᱭᱴᱟᱨ ᱮ ᱵᱮᱱᱟᱣ ᱫᱟᱲᱮ ᱟᱠᱟᱫ ᱯᱮ ᱫᱚ ᱱᱚᱣᱟ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ᱾ ᱟᱨᱦᱚᱸ ᱱᱚᱝᱠᱟ ᱡᱮᱢᱚᱱ ᱢᱤᱫ ᱯᱷᱟᱭᱴᱟᱨ ᱛᱮ, ᱢᱤᱫ ᱥᱟᱨᱤᱫᱟᱱ ᱯᱷᱟᱭᱴᱟᱨ ᱜᱨᱩᱯ ᱛᱮ ᱟᱨᱦᱚᱸ ᱥᱟᱭ ᱥᱟᱭ ᱯᱷᱟᱭᱴᱟᱨ ᱜᱨᱩᱯ ᱵᱮᱱᱟᱜ ᱛᱟᱵᱚᱱ ᱯᱮ, ᱮᱵᱚᱝ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱡᱮᱢᱚᱱ ᱱᱚᱝᱠᱟ ᱜᱮ ᱠᱳᱰ ᱯᱮ᱾ ᱮᱵᱚᱝ ᱱᱚᱜᱼᱚᱭ ᱡᱮ ᱟᱯᱮ ᱡᱮ ᱫᱤᱞᱞᱤ ᱪᱟᱞᱟᱜ ᱨᱮᱱᱟᱜ ᱚᱞ ᱤᱱᱰᱤᱭᱟ ᱥᱟᱨᱤᱫᱟᱱ ᱯᱷᱟᱭᱴᱟᱨ ᱜᱨᱩᱯ ᱨᱮᱱᱟᱜ ᱯᱩᱸᱡᱤ ᱛᱟᱯᱮ ᱢᱟᱛᱨᱚ ᱫᱚ ᱵᱚᱭᱦᱟ 2804 ᱴᱟᱠᱟ, ᱱᱚᱜᱼᱚᱭ ᱛᱟᱯᱮ ᱟᱯᱮᱭᱟᱜ ᱵᱷᱟᱣᱪᱟᱨ ᱫᱮᱵᱤᱞᱟᱞ ᱢᱟᱱᱰᱤ ᱴᱷᱮᱡ, ᱫᱮᱵᱤᱞᱟᱞ ᱢᱟᱱᱰᱤ ᱵᱚᱭᱦᱟ ᱴᱷᱮᱡ ᱯᱮ ᱯᱟᱴᱷᱟᱣ ᱠᱟᱫᱟ᱾ ᱱᱚᱣᱟ ᱫᱚ ᱤᱧ ᱦᱚᱸ ᱥᱟᱨᱦᱟᱣ ᱜᱮ᱾ ᱮᱵᱚᱝ ᱟᱯᱮ ᱯᱮ ᱜᱚᱲᱚ ᱯᱮ ᱮᱢᱟ ᱠᱤᱱᱟ, ᱱᱚᱣᱟ ᱴᱟᱠᱟ ᱫᱚ ᱟᱹᱠᱤᱱ ᱴᱷᱮᱡ ᱜᱮ ᱢᱮᱱᱟᱜᱼᱟ᱾ ᱟᱫᱚ ᱚᱱᱟ ᱫᱚ ᱚᱞ ᱤᱱᱰᱤᱭᱟ ᱥᱟᱨᱤᱫᱟᱱ ᱯᱷᱟᱭᱴᱟᱨ ᱜᱨᱩᱯ ᱨᱮ ᱡᱟᱦᱟᱸᱭ ᱠᱚ ᱥᱚᱦᱮᱫ ᱠᱚ ᱠᱟᱱᱟ ᱯᱮ, ᱩᱱᱠᱤᱱ ᱪᱮᱫ ᱨᱮᱠᱤᱱ ᱠᱷᱚᱨᱚᱪ ᱠᱟᱫᱟ, ᱵᱟᱹᱠᱤᱱ ᱠᱷᱚᱨᱚᱪ ᱠᱟᱫᱟ, ᱚᱱᱟ ᱨᱮᱯᱮ ᱠᱩᱞᱤ ᱠᱤᱱᱟ᱾ ᱡᱩᱫᱤ ᱟᱨᱚ ᱯᱚᱭᱥᱟ ᱠᱚ ᱚᱵᱷᱟᱵᱮ ᱛᱟᱯᱮ ᱠᱷᱟᱱ, ᱟᱞᱮ ᱵᱟᱱᱫᱟᱱ ᱥᱟᱨᱤᱫᱟᱱ ᱠᱩᱢᱨᱟᱹᱭ ᱜᱨᱩᱯ ᱥᱮ ᱥᱮᱵᱟ ᱥᱟᱨᱚᱢ ᱠᱷᱟᱱ ᱟᱨᱚ ᱜᱚᱲᱚ ᱞᱮ ᱮᱢᱟ ᱯᱮᱭᱟ᱾ ᱛᱟᱹᱣ ᱟᱯᱮ ᱛᱟᱯᱟᱢ ᱛᱟᱵᱚᱱ ᱯᱮ, ᱦᱟᱴ ᱨᱮ, ᱯᱟᱛᱟ ᱨᱮ, ᱵᱟᱡᱟᱨ ᱨᱮ, ᱥᱚᱦᱚᱨ ᱨᱮ, ᱱᱟᱡᱟᱨ ᱨᱮ, ᱟᱵᱚ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱯᱷᱟᱭᱴᱟᱨᱚᱜ ᱛᱟᱵᱚᱱ ᱯᱮ, ᱟᱞᱮ ᱜᱚᱲᱚ ᱨᱮ ᱢᱮᱱᱟᱜ ᱞᱮᱭᱟ᱾ ᱛᱟᱦᱚᱞᱮ ᱟᱞᱮ ᱱᱩᱠᱤᱱ ᱵᱟᱱᱫᱟᱱ ᱥᱟᱨᱤᱫᱟᱱ ᱠᱩᱢᱨᱟᱹᱭ ᱜᱨᱩᱯ ᱴᱷᱟᱹᱠᱩᱨ ᱥᱮᱵᱟ ᱥᱟᱨᱟᱢᱟᱜ ᱥᱟᱹᱦᱤ ᱡᱩᱦᱤ ᱛᱮ, ᱢᱟᱱᱚᱛᱟᱱ ᱥᱩᱨᱡᱚᱠᱟᱱᱛᱚ ᱢᱩᱨᱢᱩ ᱜᱚᱢᱠᱮᱭᱟᱜ ᱥᱚᱵᱷᱟᱯᱚᱛᱤ ᱛᱮ ᱮᱵᱚᱝ ᱢᱟᱱᱚᱛᱟᱱᱤ ᱥᱨᱤᱢᱚᱛᱤ ᱫᱷᱟᱱᱤ ᱦᱮᱢᱵᱨᱚᱢᱟᱜ ᱥᱚᱢᱯᱟᱫᱤᱠᱟ ᱛᱮ ᱡᱟᱦᱟᱸ ᱵᱟᱱᱫᱟᱱ ᱥᱟᱹᱨᱤ ᱫᱷᱚᱨᱚᱢ ᱠᱩᱢᱨᱟᱹᱭ ᱜᱨᱩᱯ ᱴᱷᱟᱹᱠᱩᱨ ᱥᱮᱵᱟ ᱥᱟᱨᱟᱢᱟᱜ ᱥᱟᱹᱦᱤ ᱡᱩᱦᱤ ᱛᱮ ᱥᱟᱹᱨᱤ ᱫᱷᱚᱨᱚᱢ ᱫᱤᱞᱞᱤ ᱪᱚᱞᱚ ᱡᱟᱦᱟᱸ ᱜᱟᱹᱰᱤ ᱵᱚᱱ ᱤᱫᱤ ᱞᱮᱫᱟ, ᱚᱱᱟᱨᱮ ᱟᱞᱮ ᱩᱱᱠᱤᱱ ᱯᱨᱚᱥᱟᱱᱛᱚ ᱠᱩᱢᱟᱨ ᱥᱚᱨᱮᱱ ᱫᱟᱫᱟ ᱟᱨ ᱫᱮᱵᱤᱞᱟᱞ ᱢᱟᱱᱰᱤ ᱵᱚ 6 6 12,000 ᱴᱟᱠᱟ ᱜᱚᱲᱚ ᱞᱮ ᱮᱢ ᱠᱟᱜ ᱠᱤᱱᱟ ᱵᱟᱱᱫᱟᱱ ᱥᱟᱹᱨᱤ ᱫᱷᱚᱨᱚᱢ ᱠᱩᱢᱨᱟᱹᱭ ᱜᱨᱩᱯ ᱴᱷᱟᱹᱠᱩᱨ ᱥᱮᱵᱟ ᱥᱟᱨᱟᱢ ᱯᱟᱦᱴᱟ ᱥᱮᱱ ᱠᱷᱚᱱ᱾ ᱚᱱᱟ ᱠᱷᱚᱱ ᱜᱮ ᱡᱚᱢ ᱧᱩ ᱡᱚᱛᱚ᱾ ᱟᱨ ᱱᱚᱜᱼᱚᱭ ᱡᱟᱦᱟᱸ ᱟᱯᱮ ᱯᱷᱟᱭᱴᱟᱨ ᱠᱷᱚᱱ ᱯᱮ ᱯᱟᱴᱷᱟᱣ ᱠᱟᱜ ᱠᱤᱱᱟ, ᱱᱚᱣᱟ ᱫᱚ ᱱᱚᱰᱮ ᱮᱠᱫᱚᱢ ᱵᱷᱟᱣᱪᱟᱨ ᱠᱚ ᱡᱚᱛᱚ ᱱᱚᱰᱮ ᱢᱮᱱᱟᱜᱼᱟ᱾ ᱦᱮᱸ, ᱱᱚᱣᱟ ᱫᱚᱠᱤᱱ ᱡᱚᱢᱟ ᱟᱠᱟᱜᱼᱟ᱾ ᱛᱚ ᱡᱟᱠ, ᱱᱚᱝᱠᱟ ᱜᱮ ᱟᱨᱚ ᱡᱚᱢᱟᱭ ᱯᱮ, ᱡᱩᱫᱤ ᱫᱚᱨᱠᱟᱨᱚᱜ ᱠᱷᱟᱱ ᱵᱚᱭᱦᱟ ᱟᱨᱚ ᱞᱤᱧ ᱜᱚᱲᱚ ᱞᱤᱧ ᱮᱢᱟ᱾ ᱦᱮᱸ, ᱪᱮᱫ? ᱠᱷᱚᱨᱪᱟ ᱠᱟᱛᱮ ᱠᱤᱱ ᱪᱟᱞᱟᱜᱼᱟ ᱟᱨ ᱟᱹᱠᱤᱱ ᱫᱚ ᱦᱚᱲ ᱜᱮᱠᱤᱱ ᱫᱤᱥᱟᱹ᱾ ᱦᱮᱸ, ᱟᱫᱚ ᱡᱟᱠ, ᱱᱚᱜᱼᱚᱭ ᱡᱮ ᱯᱮ ᱫᱤᱥᱟᱹ ᱫᱚᱦᱚ ᱠᱟᱹᱧ ᱯᱮ, ᱯᱨᱚᱥᱟᱱᱛ ᱫᱟ ᱴᱷᱤᱠ ᱜᱮ ᱩᱫᱩᱜ ᱮᱫ ᱯᱮᱭᱟ ᱡᱮ ᱴᱤᱠᱟᱨ ᱦᱮᱢᱵᱨᱚᱢ ᱢᱟ ᱩᱨᱩᱢ ᱠᱟᱭ ᱯᱮ᱾ ᱛᱚ ᱩᱨᱩᱢ ᱠᱟᱹᱧ ᱯᱮ ᱵᱚᱭᱦᱟ, ᱱᱚᱜᱼᱚᱭ ᱥᱚᱢᱯᱟᱫᱤᱠᱟ ᱢᱮᱱᱟᱭᱟ, ᱱᱚᱝᱠᱟ ᱜᱮ ᱟᱹᱞᱤᱧ ᱫᱚ ᱩᱨᱩᱢ ᱠᱟᱹᱞᱤᱧ ᱯᱮ, ᱟᱹᱞᱤᱧ ᱫᱚ ᱱᱚᱝᱠᱟ ᱦᱚᱲ ᱞᱤᱧ ᱜᱚᱲᱚ ᱫᱟᱲᱮᱭᱟᱠᱚᱣᱟ, ᱱᱚᱣᱟ ᱫᱚ ᱮᱲᱮ ᱠᱟᱛᱷᱟ ᱫᱚ ᱵᱟᱝ ᱠᱟᱱᱟ᱾ ᱦᱮᱸ, ᱟᱫᱚ ᱮ ᱵᱚᱭᱦᱟ, ᱛᱤ ᱨᱮᱱᱟᱜ ᱢᱟᱱᱮ ᱫᱟᱱᱟᱝ ᱛᱮᱫᱚ ᱪᱟᱸᱫᱚ ᱟᱨ ᱵᱮᱲᱟ ᱫᱚ ᱵᱟᱹᱠᱤᱱ ᱫᱟᱱᱟᱝᱼᱟ, ᱵᱩᱡᱷᱟᱹᱣ ᱠᱮᱫᱟ ᱯᱮ? ᱦᱮᱸ, ᱛᱚ ᱡᱟᱠ, ᱟᱹᱞᱤᱧ ᱫᱚ ᱟᱯᱮ ᱥᱮᱱ ᱜᱮ ᱢᱮᱱᱟᱜ ᱞᱤᱧᱟ᱾ ᱟᱨ ᱱᱚᱜᱼᱚᱭ ᱡᱮ ᱯᱮ ᱢᱮᱱᱟ ᱡᱮ ᱴᱤᱠᱟᱹᱨ ᱦᱮᱢᱵᱨᱚᱢ ᱢᱟᱹᱡᱷᱤ ᱟᱹᱨᱤ ᱵᱟᱭ ᱵᱟᱛᱟᱣᱟ, ᱛᱚ ᱟᱹᱞᱤᱧ ᱫᱚ ᱢᱟᱹᱡᱷᱤ ᱟᱹᱨᱤ ᱞᱤᱧ ᱵᱟᱛᱟᱣᱟ᱾ ᱢᱟᱹᱡᱷᱤ ᱟᱹᱨᱤ ᱞᱤᱧ ᱵᱟᱛᱟᱣ ᱦᱚᱛᱮᱡ ᱛᱮ ᱢᱟᱱᱮ ᱟᱹᱞᱤᱧ ᱵᱤᱥᱥᱚ ᱨᱮ 83 ᱢᱚᱣᱡᱟᱹ ᱨᱮᱱ ᱢᱟᱱᱮ ᱢᱟᱹᱡᱷᱤ ᱵᱟᱵᱟ ᱛᱮᱠᱚ ᱛᱮ ᱟᱹᱞᱤᱧ ᱡᱟᱦᱟᱸ ᱥᱟᱹᱜᱩᱱ ᱵᱟᱯᱞᱟ ᱠᱚ ᱵᱟᱯᱞᱟ ᱟᱠᱟᱫ ᱞᱤᱧᱟ, ᱚᱱᱟ ᱦᱚᱸ ᱢᱟᱹᱡᱷᱤ ᱟᱹᱨᱤ ᱞᱤᱧ ᱵᱟᱛᱟᱣ ᱦᱚᱛᱮᱡ ᱛᱮ ᱪᱟᱸᱫᱚ ᱦᱚᱯᱚᱱ ᱦᱮᱢᱵᱨᱚᱢ ᱦᱩᱭ ᱠᱟᱱᱟ᱾ ᱟᱫᱚ ᱡᱚᱛᱚ ᱜᱮ ᱥᱟᱹᱨᱤᱭᱟ ᱵᱚᱭᱦᱟ, ᱚᱠᱟ ᱦᱚᱸ ᱵᱟᱝ ᱮᱲᱮᱭᱟ᱾ ᱟᱹᱞᱤᱧ ᱢᱟᱹᱡᱷᱤ ᱟᱹᱨᱤ ᱞᱤᱧ ᱵᱟᱛᱟᱣᱟ ᱵᱤᱥᱥᱚ ᱨᱮᱱ ᱢᱟᱹᱡᱷᱤ ᱵᱟᱵᱟ ᱠᱚᱣᱟᱜ᱾ ᱟᱨ ᱢᱟᱹᱡᱷᱤ ᱵᱟᱵᱟ ᱠᱚᱴᱷᱮᱡ ᱡᱩᱫᱤ ᱨᱚᱲ ᱵᱟᱹᱲᱤᱡ ᱠᱟᱹᱢᱤ ᱵᱟᱲᱟ ᱠᱟᱫᱟᱞᱤᱧ ᱮᱵᱚᱝ ᱯᱷᱟᱭᱴᱟᱨ ᱜᱨᱩᱯ ᱠᱚᱦᱚᱸ ᱡᱩᱫᱤ ᱱᱚᱣᱟ ᱩᱫᱩᱜ ᱠᱟᱛᱮ ᱡᱩᱫᱤ ᱞᱤᱧ ᱨᱚᱲ ᱵᱟᱹᱲᱤᱡ ᱫᱟ, ᱠᱟᱹᱢᱤ ᱵᱟᱹᱲᱤᱡ ᱫᱟ, ᱟᱯᱮ ᱡᱟᱸᱜᱟ ᱡᱟᱯᱟᱲ ᱨᱮ ᱱᱚᱣᱟ ᱟᱱᱛᱚᱨᱡᱟᱛᱤᱠ ᱥᱟᱹᱨᱤ ᱞᱤᱴᱟᱹ ᱦᱚᱯᱚᱱ ᱵᱩᱨᱩ ᱡᱟᱦᱮᱨ ᱛᱷᱟᱱ ᱠᱷᱚᱱ ᱱᱚᱜᱼᱚᱭ ᱟᱹᱰᱤ ᱢᱟᱱᱚᱥ ᱥᱟᱞᱟᱜ ᱱᱚᱣᱟ ᱥᱟᱹᱨᱤ ᱫᱷᱚᱨᱚᱢ ᱥᱟᱹᱨᱤ ᱠᱟᱛᱷᱟ ᱠᱚᱞᱤᱧ ᱯᱨᱚᱪᱟᱨ ᱠᱟᱜ ᱠᱟᱱᱟ᱾ ᱟᱨᱚ ᱱᱚᱝᱠᱟ ᱜᱮ ᱩᱫᱩᱜ ᱞᱤᱧ ᱯᱮ ᱡᱮ ᱴᱤᱠᱟᱹᱨᱟᱢ ᱦᱮᱢᱵᱨᱚᱢ ᱩᱨᱩᱢ ᱠᱟᱭ ᱯᱮ, ᱫᱷᱟᱹᱱᱤ ᱦᱮᱢᱵᱨᱚᱢ ᱩᱨᱩᱢ ᱠᱟᱭ ᱯᱮ, ᱮᱵᱚᱝ ᱵᱟᱸᱫᱟᱱ ᱥᱟᱹᱨᱤ ᱫᱷᱚᱨᱚᱢ ᱠᱩᱢᱵᱽᱲᱟᱹᱭ ᱜᱩᱨᱩ ᱴᱷᱟᱹᱠᱩᱨ ᱥᱚᱵᱮ ᱥᱚᱨᱮᱱ ᱩᱨᱩᱢ ᱠᱟᱭ ᱯᱮ᱾ ᱠᱟᱨᱚᱱ ᱱᱩᱠᱩ ᱫᱚ ᱥᱟᱹᱨᱤ ᱪᱷᱟᱲᱟ ᱮᱲᱮ ᱵᱟᱠᱚ ᱨᱚᱲᱟ᱾ ᱦᱮᱸ, ᱴᱟᱠᱟ ᱛᱮᱯᱮ ᱩᱨᱩᱢ ᱠᱚᱣᱟ, ᱥᱮ ᱨᱳᱜᱽ ᱨᱮᱦᱮᱫ, ᱢᱟᱱᱮ ᱨᱳᱜᱽ ᱨᱮᱯᱮ ᱩᱨᱩᱢ ᱠᱚᱣᱟ, ᱥᱮ ᱨᱟᱱ ᱨᱮᱦᱮᱫ ᱨᱮᱯᱮ ᱩᱨᱩᱢ ᱠᱚᱣᱟ, ᱥᱮ ᱥᱤᱠᱷᱱᱟᱹᱛ ᱨᱮᱯᱮ ᱩᱨᱩᱢ ᱠᱚᱣᱟ, ᱟᱯᱮ ᱵᱤᱥᱥᱚ ᱨᱮ ᱩᱨᱩᱢ ᱫᱚᱦᱚ ᱠᱟᱹᱠᱤᱱ ᱯᱮ ᱱᱩᱠᱤᱱ ᱵᱟᱸᱫᱟᱱ, ᱪᱮᱫ ᱛᱮᱦᱚᱸ ᱵᱟᱹᱠᱤᱱ ᱠᱚᱢᱟ᱾ ᱟᱨ ᱡᱩᱫᱤ ᱱᱚᱣᱟ ᱨᱮᱞᱤᱧ ᱞᱟᱹᱞᱟᱹᱭ ᱠᱟᱱᱟ, ᱡᱟᱦᱟᱸᱭ ᱠᱚᱣᱟᱜ ᱡᱩᱫᱤ ᱡᱟᱦᱟᱸ ᱥᱚᱨᱛᱚ ᱛᱮ ᱟᱯᱮ ᱴᱷᱮᱱ ᱠᱚ ᱡᱩᱫᱤ ᱟᱹᱞᱤᱧ ᱴᱟᱠᱟ ᱯᱚᱭᱥᱟ ᱫᱷᱟᱨ ᱦᱟᱞᱟᱛ ᱞᱤᱧ ᱦᱟᱛᱟᱣ ᱠᱟᱫᱟ, ᱟᱯᱮ ᱥᱚᱱᱢᱟᱱ ᱥᱚᱸᱜᱮ ᱦᱤᱡᱩᱜ ᱯᱮ ᱵᱚᱭᱦᱟ, ᱟᱹᱞᱤᱧ ᱦᱚᱸᱞᱤᱧ ᱦᱚᱲ ᱠᱟᱱᱟ, ᱟᱯᱮ ᱡᱮᱢᱚᱱ ᱞᱤᱧ ᱦᱟᱛᱟᱣ ᱠᱟᱫᱟ ᱛᱮᱢᱚᱱ ᱮᱢᱚᱜ ᱨᱮᱱᱟᱜ ᱫᱟᱲᱮ ᱢᱮᱱᱟᱜ ᱛᱟᱹᱞᱤᱧᱟ᱾ ᱟᱨ ᱱᱚᱣᱟ ᱫᱟᱲᱮ ᱢᱮᱱᱟᱜ ᱦᱚᱛᱮᱡ ᱛᱮᱜᱮ ᱛᱮᱦᱮᱧ ᱧᱮᱞ ᱯᱮ, 2023 ᱥᱟᱞ ᱨᱮᱱᱟᱜ 29, 30 ᱥᱮᱯᱴᱮᱢᱵᱚᱨ, 1 ᱚᱠᱴᱳᱵᱚᱨ ᱨᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮ ᱵᱟᱸᱫᱟᱱ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢᱟᱜ ᱟᱭᱟᱜ ᱚᱨᱛᱷᱚᱱᱳᱭᱛᱤᱠ ᱫᱟᱲᱮ ᱛᱮᱜᱮ ᱠᱤᱱᱛᱩᱭ ᱯᱟᱨᱚᱢ ᱟᱠᱟᱫᱟ᱾ ᱡᱟᱦᱟᱸᱭ ᱠᱚᱯᱮ ᱜᱚᱲᱚ ᱟᱠᱟᱱᱟ, ᱩᱱᱠᱩ ᱫᱚ ᱢᱟᱹᱱ ᱥᱚᱱᱢᱟᱱ ᱯᱮ ᱧᱟᱢ ᱟᱠᱟᱫᱼᱟ᱾ ᱟᱪᱪᱷᱟ, ᱩᱱ ᱥᱚᱢᱚᱭ ᱧᱮᱞ ᱯᱮ, ᱡᱟᱦᱟᱸ ᱛᱤᱱᱟᱹᱜ ᱯᱚᱱᱚᱛ ᱯᱟᱨᱜᱟᱱᱟ ᱴᱷᱮᱱ ᱠᱷᱚᱱ, ᱡᱮᱞᱟ ᱯᱟᱨᱜᱟᱱᱟ ᱴᱷᱮᱱ ᱠᱷᱚᱱ, ᱢᱩᱞᱩᱠ ᱯᱟᱨᱜᱟᱱᱟ ᱴᱷᱮᱱ ᱠᱷᱚᱱ ᱥᱟᱱᱟᱢ ᱠᱚᱜᱮ ᱢᱟᱹᱡᱷᱤ ᱠᱚᱠᱚ ᱱᱮᱣᱛᱟ ᱦᱩᱭ ᱠᱟᱱᱟ, ᱢᱤᱫᱴᱟᱝ ᱵᱟᱠᱚ ᱥᱮᱴᱮᱨ ᱠᱟᱱᱟ᱾ ᱮᱱ ᱦᱤᱞᱳᱜ 29 ᱥᱮᱯᱴᱮᱢᱵᱚᱨ ᱨᱮ ᱦᱟᱱᱮ ᱠᱳᱞᱠᱟᱛᱟ ᱨᱮᱞᱤ ᱯᱮ ᱪᱟᱞᱟᱣ ᱮᱱᱟ᱾ ᱟᱵᱚ ᱵᱟᱱᱟ ᱢᱩᱞᱩᱠ ᱨᱮᱱ ᱯᱟᱨᱜᱟᱱᱟ ᱵᱟᱵᱟ ᱫᱚ ᱦᱮᱡ ᱞᱮᱱ ᱜᱮᱭᱟ, ᱥᱩᱨᱡᱚ ᱵᱟᱹᱵᱩ ᱥᱚᱢᱯᱟᱫᱚᱠᱮ ᱛᱟᱦᱮᱸ ᱞᱮᱱᱟ, ᱮᱠᱫᱚᱢ ᱮᱦᱚᱵ ᱠᱷᱚᱱᱟᱜ ᱢᱩᱪᱟᱹᱫ ᱦᱟᱹᱨᱤᱡ ᱛᱟᱦᱮᱸ ᱠᱟᱱᱟ᱾ ᱢᱮᱱᱠᱷᱟᱱ ᱟᱨᱛᱷᱤᱠ ᱛᱮᱫᱚ ᱵᱚᱭᱦᱟ ᱜᱚᱲᱚ ᱫᱚ ᱵᱟᱯᱮ ᱮᱢ ᱟᱠᱟᱜᱼᱟ᱾ ᱵᱟᱸᱫᱟᱱ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟ ᱟᱞᱮ ᱜᱮ ᱜᱤᱫᱽᱨᱟᱹ ᱯᱤᱫᱽᱨᱟᱹ ᱞᱮ ᱯᱟᱨᱚᱢ ᱠᱟᱫᱟ, ᱱᱚᱣᱟ ᱫᱟᱲᱮ ᱢᱮᱱᱟᱜ ᱛᱟᱞᱮ, ᱟᱨᱦᱚᱸ ᱫᱟᱲᱮ ᱞᱮ ᱛᱮᱭᱟᱨ ᱮᱫᱟ᱾ ᱛᱚ failure is the pillar of best success. There is no religion higher than truth. All religion make up from the basis of truth, but not false. All everything equally universal truth, but not only one. So for I request you kindly attention to me, and we are great fighter in this world, and Sari Dharam Sari Khobor YouTube channel look upon all over world. ᱛᱚ ᱱᱚᱜᱼᱚᱭ ᱱᱚᱝᱠᱟ ᱵᱚᱭᱦᱟ, ᱢᱟ ᱱᱤᱛᱚᱜ ᱫᱚ ᱯᱨᱚᱥᱟᱱᱛᱚ ᱫᱟᱫᱟ ᱟᱨᱚ ᱜᱚᱲᱟᱭ ᱯᱮ, ᱚᱱᱟ 2804 ᱴᱟᱠᱟ ᱠᱤᱱ ᱥᱴᱚᱠ ᱠᱟᱫᱟ, ᱟᱞᱮ ᱫᱚ 12,000 ᱴᱟᱠᱟ ᱞᱮ ᱜᱚᱲᱚ ᱟᱠᱟᱫ ᱠᱤᱱᱟ᱾ ᱮᱵᱚᱝ ᱟᱞᱮ ᱡᱟᱦᱟᱸ ᱛᱤᱱᱟᱹᱜ ᱠᱚ ᱜᱚᱲᱚ ᱜᱚᱯᱚᱲᱚ ᱟᱞᱮᱭᱟᱜ ᱵᱟᱸᱫᱟᱱ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢᱟᱜ ᱥᱟᱹᱦᱤ ᱡᱩᱦᱤ ᱛᱮ ᱡᱮ ᱱᱚᱣᱟ ᱩᱫᱽᱡᱳᱜᱽ ᱧᱮᱞ ᱠᱟᱛᱮ ᱟᱠᱚ ᱨᱟᱹᱥᱠᱟᱹ ᱥᱟᱞᱟᱜ ᱛᱮᱠᱚ ᱥᱮᱴᱮᱨ ᱟᱠᱟᱱᱟ᱾ ᱩᱱᱠᱩ ᱱᱚᱰᱮ ᱦᱤᱡᱩᱜ ᱯᱮ ᱵᱚᱭᱦᱟ, ᱦᱤᱥᱟᱹᱵ ᱯᱮ ᱧᱟᱢᱟ ᱟᱨ ᱦᱤᱥᱟᱹᱵ ᱯᱮ ᱮᱢᱟ ᱯᱮ᱾ ᱟᱯᱮ ᱡᱩᱫᱤ All India Sari Dharam Fighter Group ᱟᱨᱚ ᱡᱩᱫᱤ ᱛᱤᱱᱟᱹᱜ ᱴᱟᱠᱟ ᱯᱮ ᱦᱟᱛᱟᱣ ᱞᱟᱹᱜᱤᱫᱚᱜ ᱠᱟᱱᱟ, ᱟᱯᱮ ᱞᱟᱦᱟᱜ ᱛᱟᱵᱚᱱ ᱯᱮ᱾ ᱟᱨ ᱤᱧ ᱫᱚ ᱵᱟᱹᱵᱩ ᱠᱟᱹᱡ ᱚᱱᱠᱟ ᱜᱮ ᱤᱧ ᱫᱚ ᱛᱮᱭᱟᱨ ᱢᱮᱱᱟᱜ ᱞᱤᱧᱟ ᱟᱹᱞᱤᱧ ᱫᱚ᱾ ᱛᱚ ᱟᱹᱞᱤᱧ ᱟᱨᱚ ᱜᱚᱲᱚ ᱞᱤᱧ ᱮᱢᱟ ᱯᱮᱭᱟ᱾ ᱟᱯᱮ ᱞᱟᱹᱭ ᱯᱮ ᱛᱤᱱᱟᱹᱜ, 10,000 ᱴᱟᱠᱟ ᱥᱮ 20,000 ᱴᱟᱠᱟ ᱞᱟᱜᱟᱜᱼᱟ? 2,800 ᱴᱟᱠᱟ, 804 ᱴᱟᱠᱟ ᱵᱮᱱ ᱥᱴᱚᱠ ᱠᱟᱜ ᱜᱮ, ᱟᱯᱮᱭᱟᱜ All India Sari Dharam Fighter Group ᱱᱤᱭᱟᱹ ᱯᱩᱸᱡᱤ ᱛᱟᱯᱮ᱾ ᱟᱨ ᱟᱞᱮ ᱩᱱᱠᱤᱱ ᱵᱟᱨ ᱦᱚᱲᱟᱜ ᱞᱮ ᱮᱢ ᱜᱚᱲᱚ ᱠᱮᱫᱟᱞᱮ 12,000 ᱴᱟᱠᱟ᱾ ᱠᱮᱨᱟᱱᱤᱜᱚᱸᱡᱽ ᱨᱮ ᱪᱟᱞᱟᱜ ᱨᱮᱦᱚᱸ ᱵᱟᱞᱮ ᱦᱟᱛᱟᱣ ᱟᱠᱟᱫᱼᱟ᱾ ᱮᱵᱚᱝ ᱩᱱ ᱦᱚᱸᱠᱚ ᱜᱚᱞᱯᱚᱜ ᱠᱟᱱ ᱜᱮᱭᱟ, ᱤᱧ ᱫᱚᱧ ᱟᱸᱡᱚᱢ ᱞᱮᱫ ᱜᱮᱭᱟ ᱜᱟᱹᱰᱤ ᱪᱮᱛᱟᱱ ᱨᱮ᱾ ᱟᱞᱮᱭᱟᱜ ᱜᱟᱹᱰᱤ ᱨᱮ ᱛᱮᱠᱤᱱ ᱪᱟᱞᱟᱣ ᱠᱟᱱᱟ, ᱛᱚ ᱞᱟᱹᱭ ᱫᱚ ᱵᱟᱹᱠᱤᱱ ᱞᱟᱹᱭ ᱮᱫᱟ᱾ ᱯᱷᱟᱭᱴᱟᱨ ᱠᱚᱲᱟ ᱟᱨᱚ ᱠᱚ ᱯᱷᱳᱱ ᱟᱹᱠᱤᱱ ᱠᱟᱱᱟ, ᱛᱟᱦᱚᱞᱮ ᱠᱚ ᱞᱟᱹᱭ, "ᱪᱮᱫ ᱛᱮᱵᱤᱱ ᱪᱟᱞᱟᱜ ᱠᱟᱱᱟ?" ᱟᱨ ᱯᱷᱟᱭᱴᱟᱨ ᱠᱚᱲᱟ ᱠᱚ ᱯᱷᱳᱱ ᱟᱹᱠᱤᱱ ᱠᱟᱱᱟ ᱥᱮ ᱨᱟᱱᱤᱜᱚᱸᱡᱽ ᱪᱟᱞᱟᱜ ᱨᱮ, ᱩᱱ ᱦᱚᱸ ᱵᱟᱹᱠᱤᱱ ᱞᱟᱹᱭ ᱮᱫᱟ ᱡᱮ ᱟᱞᱮ ᱴᱤᱠᱨᱟ ᱦᱮᱢᱵᱨᱚᱢᱟᱜ ᱜᱟᱹᱰᱤ ᱛᱮᱞᱤᱧ ᱪᱟᱞᱟᱜ ᱠᱟᱱᱟ᱾ ᱚᱱᱟ ᱫᱚ ᱵᱟᱹᱠᱤᱱ ᱞᱟᱹᱭ ᱞᱮᱫᱼᱟ, ᱵᱟᱠᱷᱟᱱ ᱫᱚ ᱴᱟᱠᱟ ᱵᱟᱠᱚ ᱠᱳᱞ ᱟᱹᱠᱤᱱᱟ ᱥᱮ᱾ ᱦᱮᱸ, ᱴᱟᱠᱟ ᱵᱟᱠᱚ ᱠᱳᱞ ᱟᱹᱠᱤᱱᱟ ᱡᱮ ᱴᱤᱠᱟᱹᱨᱟᱢ ᱛᱩᱞᱩᱡ ᱵᱮᱱ ᱜᱟᱛᱮᱭᱮᱱᱟ᱾ ᱦᱮᱸ, ᱪᱟᱞᱟᱜ ᱠᱟᱱᱟᱞᱮ, ᱤᱧ ᱫᱩᱧ ᱪᱟᱞᱟᱜ ᱠᱟᱱᱟ ᱞᱟᱭᱤᱱ ᱵᱟᱥ ᱛᱮ᱾ ᱦᱮᱸ, ᱦᱮᱸ᱾ ᱪᱟᱞᱟᱜ ᱠᱟᱱᱟ ᱢᱚᱴᱚᱨ ᱟᱫᱚ ᱥᱟᱭᱠᱮᱞ ᱛᱮ ᱥᱮ ᱪᱮᱫ? ᱱᱚᱜᱼᱚᱭ ᱡᱮ ᱵᱚᱭᱦᱟ ᱯᱮ ᱥᱟᱹᱨᱤ ᱫᱷᱚᱨᱚᱢ ᱯᱮ ᱮᱲᱮ ᱫᱷᱚᱨᱚᱢ ᱮᱫᱟ᱾ ᱦᱮᱸ, ᱟᱫᱚ ᱢᱟ ᱤᱧ ᱨᱮᱱ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ ᱡᱟᱦᱟᱸ ᱱᱚᱰᱮ ᱠᱷᱚᱱ ᱡᱮ ᱟᱞᱟᱫᱟ ᱠᱮᱫᱟ᱾ ᱟᱫᱚ ᱦᱚᱸᱜᱼᱚ ᱱᱚᱣᱟ ᱠᱷᱟᱹᱛᱤᱨ ᱛᱮ ᱤᱱᱟᱹ ᱦᱤᱞᱳᱜ ᱫᱚ ᱵᱟᱹᱠᱤᱱ ᱞᱟᱹᱭ ᱟᱠᱟᱫᱼᱟ᱾ ᱞᱟᱹᱭ ᱞᱮᱠᱷᱟᱱ ᱠᱤᱱ ᱛᱟᱦᱚᱞᱮ ᱴᱤᱠᱟᱹᱨᱟᱢᱟᱜ ᱜᱟᱹᱰᱤ ᱛᱮᱞᱮ ᱪᱟᱞᱟᱜᱼᱟ᱾ ᱛᱟᱦᱚᱞᱮ ᱴᱤᱠᱟᱹᱨᱟᱢ ᱨᱮ ᱠᱟᱴᱷᱜᱚᱲᱟ ᱱᱟᱦᱟᱜ ᱠᱤᱱ ᱧᱩᱨᱦᱟᱹᱜᱼᱟ᱾ ᱴᱟᱠ ᱨᱮᱠᱤᱱ ᱠᱟᱴᱷᱜᱚᱲᱟ ᱨᱮᱠᱤᱱ ᱚᱱᱟ ᱨᱟᱱᱤᱜᱚᱸᱡᱽ ᱪᱟᱞᱟᱜ ᱨᱮ ᱮᱠᱫᱚᱢ ᱵᱟᱹᱠᱤᱱ ᱠᱩᱵᱩᱞ ᱞᱮᱫᱟ᱾ ᱦᱮᱸ, ᱩᱱᱤ ᱢᱮᱱᱫᱟᱭ, "ᱤᱧ ᱫᱚ ᱞᱟᱭᱤᱱ ᱜᱟᱹᱰᱤ ᱛᱤᱧ ᱦᱮᱡ ᱟᱠᱟᱱᱟ᱾" ᱦᱮᱸ, ᱟᱫᱚ ᱵᱚᱭᱦᱟ ᱧᱮᱞ ᱯᱮ, ᱟᱯᱮ ᱯᱮ ᱫᱳᱥᱟ, ᱤᱧᱤᱧ ᱠᱷᱚᱢᱟ ᱠᱟᱯᱮ ᱠᱟᱱᱟ, ᱵᱟᱨ ᱵᱟᱨᱤᱧ ᱠᱷᱚᱢᱟ ᱠᱟᱯᱮ ᱠᱟᱱᱟ᱾ ᱦᱮᱸ, ᱠᱟᱨᱚᱱ ᱟᱯᱮ ᱫᱚ ᱧᱮᱞ ᱯᱮ, ᱤᱧ ᱫᱚ ᱦᱚᱸᱜᱼᱚᱭ ᱡᱮ ᱵᱤᱥᱥᱚ ᱨᱮ ᱤᱧ ᱫᱚ ᱵᱤᱥᱥᱚ ᱞᱤᱭᱮᱧ ᱪᱤᱱᱛᱟᱹᱭᱮᱫᱟ᱾ ᱦᱮᱸ, ᱟᱨ ᱠᱷᱚᱨᱪᱟ ᱦᱚᱸᱧ ᱮᱢ ᱮᱫᱟ᱾ ᱛᱮᱦᱮᱧ ᱥᱟᱹᱨᱤ ᱫᱷᱚᱨᱚᱢ ᱫᱤᱞᱞᱤ ᱪᱚᱞᱚ ᱫᱚ ᱚᱠᱚᱭᱴᱟᱜ ᱠᱚᱢᱤᱴᱤ ᱴᱷᱮᱱ ᱦᱚᱸ ᱨᱮᱡᱩᱞᱮᱥᱚᱱ ᱯᱟᱥ ᱠᱟᱛᱮ ᱥᱟᱹᱨᱤ ᱫᱷᱚᱨᱚᱢ ᱫᱤᱞᱞᱤ ᱪᱚᱞᱚ ᱴᱩᱨᱤᱥᱴ ᱵᱟᱥ ᱤᱧᱤᱧ ᱨᱤᱡᱟᱨᱵᱷ ᱠᱟᱫᱟ, ᱱᱚᱣᱟ ᱫᱚ ᱚᱠᱚᱭ ᱠᱚᱢᱤᱴᱤ ᱦᱚᱸ ᱠᱚᱲᱟᱢ ᱡᱚᱴᱮᱫ ᱠᱟᱛᱮ ᱵᱟᱠᱚ ᱞᱟᱹᱭ ᱫᱟᱲᱮᱭᱟᱜᱼᱟ ᱡᱮ ᱟᱞᱮᱭᱟᱜ ᱠᱚᱢᱤᱴᱤ ᱨᱮ ᱨᱮᱡᱩᱞᱮᱥᱚᱱ ᱠᱟᱛᱮ ᱦᱩᱭ ᱠᱟᱱᱟ᱾ ᱚᱛᱚᱮᱵ ᱟᱞᱮ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱨᱮ ᱡᱟᱦᱟᱸᱭ ᱯᱮ ᱜᱚᱲᱚ ᱠᱟᱱᱟ, ᱛᱟᱛᱮ ᱟᱞᱮ ᱯᱟᱨᱜᱟᱱᱟ ᱢᱚᱦᱚᱞ ᱦᱚᱸᱠᱚ ᱜᱚᱲᱚ ᱠᱟᱱᱟ, ᱩᱱᱠᱩᱣᱟᱜ ᱡᱟ ᱦᱤᱥᱟᱹᱵ ᱱᱤᱠᱟᱹᱥ ᱚᱱᱟ ᱦᱚᱸ ᱠᱷᱚᱨᱪᱟ ᱠᱚ ᱧᱟᱢ, ᱡᱟᱦᱟᱸ ᱡᱷᱟᱲᱠᱷᱚᱸᱰ ᱠᱷᱚᱱ ᱠᱚ ᱦᱮᱡ ᱠᱟᱱᱟ ᱩᱱᱠᱩ ᱦᱚᱸ ᱟᱯᱮ ᱦᱤᱥᱟᱹᱵ ᱱᱤᱠᱟᱹᱥ ᱯᱮ ᱧᱟᱢᱟ, ᱡᱟᱦᱟᱸ ᱯᱩᱨᱩᱞᱤᱭᱟᱹ ᱠᱷᱚᱱ ᱠᱚᱯᱮ ᱦᱮᱡ ᱟᱠᱟᱱᱟ ᱩᱱᱠᱩ ᱦᱚᱸ ᱦᱤᱥᱟᱹᱵ ᱱᱤᱠᱟᱹᱥ ᱯᱮ ᱧᱟᱢᱟ, ᱡᱟᱦᱟᱸ ᱡᱷᱟᱲᱜᱨᱟᱢ ᱠᱷᱚᱱ ᱠᱚᱯᱮ ᱦᱮᱡ ᱟᱠᱟᱱᱟ ᱩᱱᱠᱩ ᱦᱚᱸ ᱦᱤᱥᱟᱹᱵ ᱱᱤᱠᱟᱹᱥ ᱯᱮ ᱧᱟᱢᱟ, ᱢᱟᱱᱮ ᱡᱚᱛᱚ ᱦᱚᱲ ᱜᱮᱯᱮ ᱧᱟᱢᱟ᱾ ᱟᱹᱞᱤᱧ ᱴᱷᱮᱱ ᱫᱚ ᱥᱟᱹᱨᱤ ᱨᱚᱲ ᱪᱷᱟᱲᱟ ᱮᱲᱮ ᱨᱚᱲ ᱟᱨ ᱥᱟᱹᱨᱤ ᱠᱟᱹᱢᱤ ᱪᱷᱟᱲᱟ ᱮᱲᱮ ᱠᱟᱹᱢᱤ ᱵᱟᱯᱮ ᱧᱟᱢᱟ᱾ ᱚᱱᱟ ᱜᱮ ᱱᱚᱜᱼᱚᱭ ᱱᱚᱣᱟ ᱫᱚ ᱦᱩᱭᱩᱜ ᱠᱟᱱᱟ ᱤᱱᱴᱟᱨᱱᱮᱥᱱᱟᱞ ᱥᱟᱹᱨᱤ ᱫᱷᱚᱨᱚᱢ ᱞᱤᱴᱟᱹ ᱦᱚᱯᱚᱱ ᱵᱩᱨᱩ ᱡᱟᱦᱮᱨ ᱛᱷᱟᱱ ᱠᱷᱚᱱ ᱞᱤᱧ ᱞᱟᱹᱞᱟᱹᱭ ᱠᱟᱱᱟ᱾ ᱮᱵᱚᱝ ᱱᱚᱜᱼᱚᱭ ᱟᱞᱮ ᱫᱚ ᱢᱚᱪᱟ ᱠᱟᱛᱷᱟ ᱫᱚ ᱵᱟᱝ, ᱧᱮᱞ ᱠᱮᱫ ᱜᱮᱭᱟ ᱯᱮ ᱥᱮ, ᱟᱞᱮ ᱤᱧᱟᱹᱜ ᱱᱮᱛᱨᱤᱛᱵ ᱛᱮ ᱵᱟᱱᱫᱟᱱ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱨᱮᱱᱟᱜ ᱵᱤᱥᱥᱚ ᱥᱟᱹᱨᱤ ᱫᱷᱚᱨᱚᱢ ᱯᱨᱚᱪᱟᱨ ᱜᱚᱵᱮᱥᱚᱱᱟ ᱱᱚᱣᱟ ᱱᱮᱛᱨᱤᱛᱵ ᱛᱮ ᱱᱚᱣᱟ ᱠᱷᱟᱹᱛᱤᱨ ᱛᱮᱜᱮᱧ ᱴᱩᱨᱤᱥᱴ ᱵᱟᱥ ᱞᱮᱫᱟ ᱡᱮ ᱛᱩᱢᱫᱟᱹᱜ ᱴᱟᱢᱟᱠ ᱟᱛᱮ ᱵᱚᱱ ᱪᱟᱞᱟᱜᱼᱟ᱾ ᱟᱨ ᱮᱨᱮ ᱟᱛᱱᱟᱜ, ᱞᱮᱯᱮᱡ ᱛᱮᱨᱮᱞ, ᱠᱷᱚᱫᱮ ᱢᱟᱛᱠᱚᱢ, ᱯᱮᱴᱮᱨ ᱵᱟᱲᱮ, ᱥᱟᱹᱨᱤ ᱥᱟᱨᱡᱚᱢ, ᱱᱚᱣᱟ ᱫᱟᱨᱮ ᱠᱚ ᱟᱛᱮ ᱫᱤᱞᱞᱤ ᱵᱚᱱ ᱪᱟᱞᱟᱜᱼᱟ᱾ ᱵᱤᱥᱥᱚ ᱨᱮᱫᱚ ᱵᱚᱭᱦᱟ ᱵᱟᱸᱫᱟᱱ ᱥᱟᱹᱨᱤ ᱫᱷᱚᱨᱚᱢ ᱠᱩᱢᱵᱽᱲᱟᱹ ᱜᱩᱨᱩ ᱴᱷᱟᱹᱠᱩᱨ ᱥᱮᱵᱟ ᱥᱚᱨᱢᱟᱜ ᱥᱟᱦᱟᱡᱽᱡᱚ ᱛᱮ ᱟᱨ ᱵᱤᱥᱥᱚ ᱥᱟᱹᱨᱤ ᱫᱷᱚᱨᱚᱢ ᱯᱨᱚᱪᱟᱨ ᱜᱚᱵᱮᱥᱚᱠ ᱴᱤᱠᱟᱹᱨᱟᱢ ᱦᱮᱢᱵᱨᱚᱢᱟᱜ ᱟᱹᱭᱩᱨ ᱥᱩᱛᱩᱜ ᱛᱮᱜᱮ ᱱᱚᱣᱟ ᱫᱚ ᱥᱚᱢᱵᱷᱚᱵ ᱦᱩᱭ ᱞᱮᱱᱟ᱾ ᱵᱟᱝᱠᱷᱟᱱ ᱚᱱᱟ ᱥᱟᱸᱜᱮ ᱵᱷᱤᱲᱤ ᱯᱚᱠᱟᱭ ᱢᱟᱨᱮ, ᱱᱚᱜᱼᱚᱭ ᱛᱚ ᱟᱯᱮᱭᱟᱜ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱᱟᱜ ᱥᱟᱸᱜᱮ ᱵᱷᱤᱲᱤ ᱯᱚᱠᱟᱭ ᱢᱟᱨᱮ ᱵᱟᱨᱭᱟ ᱦᱚᱲ ᱯᱮ ᱵᱷᱮᱡᱟᱭᱮᱫ ᱠᱤᱱᱟ, ᱢᱟᱛᱨᱚ 2804 ᱴᱟᱠᱟ ᱯᱩᱸᱡᱤ ᱛᱟᱯᱮ᱾ ᱦᱮ ᱵᱚᱭᱦᱟ, ᱥᱟᱹᱨᱤ ᱫᱷᱚᱨᱚᱢᱚᱜᱼᱟ? ᱟᱨ ᱤᱭᱩᱴᱤᱭᱩᱵᱽ ᱨᱮ ᱫᱚᱢᱮᱢ ᱜᱩᱞ ᱞᱮᱠᱷᱟᱱ ᱫᱚ ᱚᱱᱟ ᱯᱷᱮᱥᱵᱩᱠ ᱨᱮ ᱟᱨ ᱤᱭᱩᱴᱤᱭᱩᱵᱽ ᱨᱮ ᱥᱟᱹᱨᱤ ᱫᱷᱚᱨᱚᱢ ᱦᱩᱭᱩᱜᱼᱟ? ᱟᱨ ᱴᱤᱠᱟᱹᱨᱟᱢ ᱥᱟᱶ ᱮᱢ ᱪᱟᱞᱟᱜᱼᱟ ᱟᱨ ᱟᱨᱮᱢ ᱞᱟᱹᱭᱟ, ᱜᱟᱹᱰᱤ, ᱵᱟᱥ ᱞᱟᱭᱤᱱ ᱜᱟᱹᱰᱤ ᱛᱤᱧ ᱦᱮᱡ ᱟᱠᱟᱱᱟ, ᱚᱸᱰᱮ ᱫᱚ ᱯᱚᱠᱮᱴ ᱨᱮ ᱴᱟᱠᱟ ᱫᱚᱢ ᱥᱟᱢᱵᱟᱣ ᱡᱚᱝᱚᱜ ᱠᱟᱱᱟ, ᱟᱨ ᱱᱚᱰᱮ ᱴᱤᱠᱟᱹᱨᱟᱢ ᱥᱟᱶ ᱮᱢ ᱪᱟᱞᱟᱜ ᱠᱟᱱᱟ, ᱞᱟᱡᱟᱣ ᱫᱚ ᱵᱟᱢ ᱵᱩᱡᱷᱟᱹᱣᱮᱫᱼᱟ? ᱦᱮᱸ? ᱵᱟᱵᱟ, ᱚᱱᱟ ᱫᱚ ᱥᱚᱱᱢᱟᱱ ᱮᱢᱟᱭ ᱦᱩᱭᱩᱜᱼᱟ, ᱠᱟᱨᱚᱱ ᱫᱟᱫᱟ ᱠᱟᱱᱟᱭ᱾ ᱧᱮᱞ ᱯᱮ, ᱟᱨᱚ ᱠᱚ ᱵᱷᱩᱞᱟ᱾ ᱧᱮᱞ ᱢᱮ, ᱟᱵᱚᱨᱮᱱ ᱚᱲᱟᱜ ᱦᱚᱲ ᱠᱚ ᱵᱷᱩᱞ ᱠᱟᱫᱟ ᱠᱚ᱾ ᱱᱩᱠᱩ, ᱥᱚᱱᱢᱟᱱ ᱢᱟ ᱮᱢᱟᱭ, ᱥᱚᱱᱢᱟᱱ ᱥᱚᱢᱚᱭ ᱫᱚ ᱥᱚᱱᱢᱟᱱ ᱮᱢᱟᱭ ᱦᱩᱭᱩᱜᱼᱟ᱾ ᱟᱫᱚ ᱦᱮᱸ, ᱚᱱᱟᱜᱮ ᱥᱚᱱᱢᱟᱱ᱾ ᱱᱚᱜᱼᱚᱭ ᱡᱮ ᱟᱠᱚ ᱫᱚ ᱦᱚᱭᱛᱚ ᱨᱚᱲ ᱫᱟᱲᱮᱭᱟᱜᱼᱟ ᱠᱚ᱾ ᱡᱟᱦᱟᱸ ᱥᱚᱱᱢᱟᱱ ᱵᱟᱭ ᱮᱢᱟᱢᱟ, ᱚᱱᱟ ᱥᱚᱱᱢᱟᱱ ᱮᱢ ᱠᱟᱛᱮ ᱟᱫᱚ ᱪᱮᱫ ᱞᱟᱵᱷ ᱦᱩᱭᱩᱜᱼᱟ? ᱦᱮᱸ, ᱟᱫᱚ ᱡᱟᱠ, ᱩᱱᱠᱩ ᱫᱚ ᱵᱟᱠᱚ ᱵᱟᱲᱟᱭᱟ, ᱵᱟᱲᱟᱭ ᱞᱮᱠᱷᱟᱡ ᱛᱚ ᱱᱚᱣᱟ ᱫᱚᱠᱚ ᱵᱟᱠᱚ ᱠᱟᱹᱢᱤ ᱠᱮᱭᱟ᱾ ᱟᱫᱚ ᱱᱚᱣᱟ ᱫᱚ ᱢᱟᱨᱟᱝ ᱠᱟᱱ ᱜᱮ, ᱢᱟᱱᱮ ᱚᱱᱟᱛᱮ ᱤᱧ ᱪᱮᱫ ᱤᱧ ᱞᱟᱹᱭ ᱠᱮᱫᱟ, ᱦᱟᱲᱟᱢ ᱵᱟᱱᱟ ᱫᱚ ᱵᱚᱭᱦᱟ ᱟᱨ ᱵᱚᱥ ᱵᱟᱠᱚ ᱢᱟᱱᱟᱣᱟ, ᱠᱟᱨᱚᱱ ᱦᱟᱲᱟᱢ ᱟᱠᱟᱱᱟ ᱠᱚ᱾ ᱥᱮᱨᱚᱠᱚᱢ ᱠᱩᱲᱤᱭᱟᱹ ᱫᱚ ᱵᱚᱭᱦᱟ ᱠᱟᱹᱢᱤ ᱵᱟᱠᱚ ᱟᱸᱡᱚᱢᱟ, ᱠᱟᱨᱚᱱ ᱠᱩᱲᱤᱭᱟᱹ ᱜᱮ ᱦᱚᱛᱮᱡ ᱛᱮ ᱵᱟᱠᱚ ᱠᱟᱹᱢᱤᱭᱟ᱾ ᱠᱟᱬᱟ ᱫᱚ ᱵᱚᱭᱦᱟ ᱟᱨᱥᱤ ᱵᱟᱹᱧ ᱮᱢᱟ ᱠᱚᱣᱟ, ᱠᱟᱨᱚᱱ ᱢᱮᱫ ᱛᱮᱠᱚ ᱠᱟᱬᱟ ᱜᱮ ᱦᱚᱛᱮᱡ ᱛᱮ ᱵᱟᱠᱚ ᱧᱮᱧᱮᱞᱟ᱾ ᱠᱩᱲᱤᱭᱟᱹ ᱫᱚ ᱵᱚᱭᱦᱟ ᱠᱟᱹᱢᱤ ᱵᱟᱹᱧ ᱮᱢᱟ ᱠᱚᱣᱟ, ᱠᱟᱨᱚᱱ ᱠᱩᱲᱤᱭᱟᱹ ᱜᱮ ᱦᱚᱛᱮᱡ ᱛᱮ ᱵᱟᱠᱚ ᱠᱟᱹᱢᱤᱭᱟ᱾ ᱦᱟᱲᱟᱢ ᱵᱟᱱᱟ ᱫᱚ ᱵᱚᱭᱦᱟ ᱵᱚᱥ ᱵᱟᱹᱧ ᱢᱟᱱᱟᱣ ᱠᱚᱣᱟ, ᱠᱟᱨᱚᱱ ᱦᱟᱲᱟᱢ ᱟᱠᱟᱱ ᱛᱮ ᱦᱚᱛᱮᱡ ᱛᱮ ᱵᱚᱥ ᱵᱟᱠᱚ ᱢᱟᱱᱟᱣᱟ᱾ ᱵᱩᱡᱷᱟᱹᱣ ᱠᱮᱫᱟ ᱯᱮ? ᱛᱚ ᱡᱟᱠ, ᱤᱧ ᱡᱮᱢᱚᱱ ᱩᱨᱩᱢ ᱠᱟᱹᱧ ᱯᱮ᱾ ᱡᱟᱦᱟᱸᱴᱟᱜ ᱜᱮ ᱦᱮᱸ, ᱡᱟᱦᱟᱱᱟᱜ ᱜᱮᱠᱚ ᱞᱟᱹᱭᱟ᱾ ᱦᱮᱸ, ᱦᱮᱸ᱾ ᱢᱟᱲᱟᱝ ᱨᱮ ᱛᱟᱦᱮᱱᱟ ᱠᱷᱚᱨᱚᱪᱟ, ᱵᱟᱝᱠᱷᱟᱱ ᱫᱚ ᱵᱟᱹᱵᱩ ᱪᱮᱫ ᱦᱚᱸ ᱵᱟᱝ ᱦᱩᱭᱩᱜᱼᱟ᱾ ᱠᱷᱚᱨᱚᱪ ᱵᱟᱝᱠᱷᱟᱱ ᱵᱚᱭᱦᱟ ᱴᱟᱠᱟ ᱯᱚᱭᱥᱟ ᱠᱷᱚᱨᱪᱟ ᱟᱠᱟᱱᱟ, ᱚᱱᱟ ᱫᱚ ᱟᱹᱞᱤᱧ ᱜᱮᱞᱤᱧ ᱵᱩᱡᱟᱜ ᱠᱟᱱᱟ, ᱵᱩᱡᱽ ᱠᱮᱫᱟ ᱯᱮ? ᱠᱷᱚᱨᱚᱪ ᱵᱟᱝᱠᱷᱟᱱ ᱫᱚ ᱵᱚᱭᱦᱟ ᱥᱟᱹᱨᱤ ᱫᱷᱚᱨᱚᱢ ᱦᱮᱞᱢᱮᱞ ᱨᱮ ᱡᱚᱠᱷᱚᱱ ᱥᱟᱹᱨᱤ ᱫᱷᱚᱨᱚᱢ ᱦᱮᱞᱢᱮᱞ ᱫᱚᱦᱚ ᱦᱩᱭᱱᱟ ᱥᱮ, ᱩᱱ ᱦᱚᱸ ᱚᱱᱠᱟ ᱜᱮ ᱦᱤᱡᱩᱜ ᱥᱮᱱᱚᱜ ᱵᱷᱟᱲᱟ ᱥᱟᱱᱟᱢ ᱞᱤᱧ ᱮᱢᱟ ᱟᱠᱟᱫ ᱯᱮᱭᱟ᱾ ᱦᱮᱸ, ᱛᱟᱣ ᱨᱮᱦᱚᱸ ᱫᱮᱵᱚᱱ ᱠᱚᱨᱟᱣᱟ ᱡᱚᱛᱚ ᱠᱚᱛᱮ᱾ ᱟᱨ ᱡᱩᱫᱤ ᱱᱤᱝᱠᱟᱹ ᱦᱚᱲ ᱜᱮᱯᱮ ᱫᱳᱥᱤᱭᱮᱭᱟ, ᱟᱫᱚ ᱛᱟᱦᱚᱞᱮ ᱪᱮᱫ ᱦᱩᱭᱩᱜᱼᱟ? ᱵᱟᱵᱟ, ᱱᱚᱣᱟ ᱫᱚ ᱥᱚᱱᱢᱟᱱ ᱠᱚ ᱮᱢᱟᱹᱧ ᱠᱟᱱᱟ, ᱱᱚᱣᱟ ᱫᱚ ᱠᱳᱱᱳ ᱫᱳᱥ ᱠᱟᱱᱟ ᱠᱤᱪᱷᱩ? ᱡᱚᱢ ᱨᱮᱱᱟᱜ ᱠᱷᱚᱨᱪᱟ, ᱦᱤᱡᱩᱜ ᱥᱮᱱᱚᱜ ᱨᱮᱱᱟᱜ ᱠᱷᱚᱨᱪᱟ, ᱜᱟᱹᱰᱤ ᱥᱩᱱᱩᱢ ᱥᱚᱱᱢᱟᱱ, ᱱᱚᱣᱟ ᱫᱚ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ᱾ ᱛᱟᱢ ᱠᱷᱟᱱ ᱱᱮ ᱪᱟᱣᱞᱮ ᱡᱚᱢ ᱵᱟᱧᱪᱟᱜ ᱢᱮ, ᱚᱱᱠᱟ ᱠᱟᱛᱮ ᱥᱟᱹᱨᱤ ᱫᱷᱚᱨᱚᱢ ᱤᱭᱟᱹ᱾ ᱟᱫᱚ ᱚᱠᱚᱭ ᱥᱚᱝᱜᱚᱴᱷᱚᱱ ᱦᱚᱸ ᱵᱚᱭᱦᱟ ᱵᱟᱭ ᱫᱟᱲᱮᱭᱟᱜᱼᱟ᱾ ᱟᱨ ᱢᱤᱫᱴᱤᱡ ᱜᱮ ᱥᱟᱹᱨᱤ ᱫᱷᱚᱨᱚᱢ ᱠᱟᱛᱷᱟᱧ ᱞᱟᱹᱭ ᱫᱚᱦᱚ ᱠᱟᱜ ᱠᱟᱱᱟ, ᱢᱚᱱᱮ ᱠᱟᱜ ᱢᱮ ᱥᱟᱹᱨᱤ ᱫᱷᱚᱨᱚᱢ ᱛᱮᱦᱮᱧ ᱫᱚ ᱦᱚᱭᱛᱳ ᱠᱟᱱᱟ ᱢᱮ, ᱦᱮᱸ, ᱟᱵᱮᱱ ᱵᱮᱱ ᱟᱞᱟᱫᱟ ᱠᱮᱫᱟ, ᱴᱷᱤᱠ ᱜᱮᱭᱟ᱾ ᱦᱮᱸ, ᱟᱵᱮᱱ ᱟᱞᱟᱫᱟ ᱠᱟᱛᱮᱫ ᱱᱚᱣᱟ ᱡᱩᱫᱤ ᱟᱨᱚ ᱰᱷᱮᱨ ᱧᱚᱜ ᱵᱮᱱ ᱥᱚᱧᱪᱚᱭ ᱫᱟᱲᱮᱭᱟᱜᱼᱟ, ᱡᱩᱫᱤ ᱱᱚᱣᱟ ᱟᱵᱮᱱᱟᱜ ᱥᱚᱝᱥᱟᱨ ᱪᱟᱞᱟᱜᱼᱟ ᱵᱚᱭᱦᱟ, ᱤᱧ ᱫᱚ ᱥᱟᱯᱳᱨᱴ ᱜᱮ ᱢᱤᱱᱟᱹᱧᱟ᱾ ᱧᱮᱞ ᱢᱮ, ᱞᱟᱡ ᱨᱮ ᱢᱟᱜ ᱚᱫᱷᱤᱠ, ᱞᱟᱡ ᱨᱮ ᱢᱟᱜ ᱠᱟᱛᱮ ᱫᱚ ᱤᱧ ᱫᱚ ᱚᱠᱚᱭ ᱥᱟᱹᱨᱤ ᱫᱷᱚᱨᱚᱢ ᱫᱚ ᱵᱟᱹᱧ ᱥᱟᱹᱨᱤ ᱫᱷᱚᱨᱚᱢ ᱦᱚᱪᱚ ᱠᱟᱜ ᱯᱮᱭᱟ᱾ ᱡᱟᱦᱟᱸ ᱜᱟᱹᱰᱤ ᱵᱚᱱ ᱵᱷᱟᱲᱟ ᱞᱮᱫᱟ ᱨᱟᱱᱟ ᱵᱚᱭᱦᱟ, ᱩᱱᱤ ᱠᱩᱞᱤᱭᱮ ᱯᱮ ᱡᱮ 1 ᱴᱟᱠᱟᱧ ᱵᱟᱹᱠᱤ ᱫᱚᱦᱚ ᱟᱠᱟᱫᱼᱟ᱾ ᱦᱮᱸ ᱵᱚᱭᱦᱟ, ᱵᱤᱥᱥᱚ ᱥᱟᱹᱨᱤ ᱫᱷᱚᱨᱚᱢ ᱨᱮ ᱪᱟᱞᱟᱣ ᱞᱟᱹᱜᱤᱫ ᱛᱮᱫᱚ ᱵᱚᱭᱦᱟ ᱠᱷᱚᱨᱪᱟ ᱢᱮᱱᱟᱜᱼᱟ᱾ ᱚᱠᱚᱭ ᱚᱠᱟ ᱞᱮᱠᱟ ᱛᱮᱯᱮ ᱜᱚᱲᱚ ᱠᱟᱹᱫᱤᱧᱟ, ᱚᱠᱟ ᱞᱮᱠᱟ ᱮᱝᱜᱮᱞ ᱛᱮ, ᱚᱱᱟ ᱡᱩᱫᱤ ᱥᱚᱛᱨᱩ ᱞᱮᱠᱟ ᱯᱮ ᱧᱮᱞᱤᱧᱟ ᱵᱚᱭᱦᱟ, ᱦᱮᱸ ᱥᱚᱛᱨᱩ ᱦᱩᱭ ᱫᱟᱲᱮᱭᱟᱜᱼᱟᱹᱧ, ᱠᱤᱱᱛᱩ ᱵᱟᱯ ᱮᱠ ᱟᱨ ᱵᱟᱛ ᱮᱠ᱾ ᱟᱹᱞᱤᱧ ᱚᱠᱚᱭ ᱦᱚᱸ ᱡᱚᱢ ᱰᱩᱵᱩᱡ ᱞᱟᱹᱜᱤᱫ ᱫᱚ ᱥᱟᱹᱨᱤ ᱫᱷᱚᱨᱚᱢ ᱨᱮᱫᱚ ᱵᱟᱹᱞᱤᱧ ᱞᱟᱹᱲᱦᱟᱹᱭ ᱠᱟᱜᱼᱟ᱾ ᱟᱨ ᱟᱯᱮ ᱛᱤᱱᱟᱹᱜ ᱱᱚᱜᱼᱚᱭ ᱯᱮ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱟᱱᱟᱢ ᱦᱚᱲ ᱛᱮ ᱛᱤᱱᱟᱹᱜ ᱯᱮ ᱯᱚᱨᱪᱟᱭᱮᱱ ᱠᱟᱱ ᱛᱟᱵᱚᱱᱟ, ᱢᱟ ᱟᱯᱮᱭᱟᱜ ᱦᱤᱥᱟᱹᱵ ᱦᱟᱛᱟᱣ ᱯᱮ᱾ ᱮ ᱵᱚᱭᱦᱟ, ᱚᱱᱮ ᱛᱮ ᱞᱟᱹᱭ ᱠᱟᱫᱟ, ᱛᱤ ᱨᱮᱱᱟᱜ ᱢᱟᱱᱮ ᱫᱟᱱᱟᱝ ᱛᱮᱫᱚ ᱪᱟᱸᱫᱚ ᱨᱮᱱᱟᱜ ᱢᱟᱨᱥᱟᱞ ᱵᱟᱝ ᱩᱱᱩᱢᱚᱜᱼᱟ᱾ ᱟᱯᱮᱭᱟᱜ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱᱟᱜ ᱵᱟᱨ ᱦᱚᱲ ᱞᱟᱹᱜᱤᱫ ᱯᱩᱸᱡᱤ ᱯᱮ ᱮᱢ ᱠᱟᱱᱟ 2804 ᱴᱟᱠᱟ, ᱱᱚᱣᱟ ᱦᱚᱸ ᱵᱟᱹᱠᱤᱱ ᱠᱷᱚᱨᱚᱪ ᱟᱠᱟᱫᱟ᱾ ᱦᱮᱸ, ᱟᱫᱚ ᱡᱟᱠ, ᱟᱹᱰᱤ ᱟᱹᱰᱤ ᱤᱧ ᱫᱩᱧ ᱥᱟᱨᱦᱟᱣ ᱯᱮᱭᱟ᱾ ᱟᱨ ᱟᱞᱮ ᱵᱟᱸᱫᱟ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢᱟᱜ ᱱᱤᱛᱤ ᱜᱮ ᱦᱩᱭᱩᱜ ᱠᱟᱱᱟ ᱱᱚᱝᱠᱟᱱ ᱯᱷᱟᱭᱴᱟᱨ ᱞᱮ ᱛᱩᱨᱤ ᱯᱮᱭᱟ᱾ ᱟᱨ ᱤᱧᱟᱹᱜ ᱱᱤᱛᱤ ᱨᱮᱫᱚ ᱡᱟᱦᱟᱸ ᱯᱷᱟᱭᱴᱟᱨ ᱵᱮᱱᱟᱣ ᱞᱮᱱᱟ ᱡᱮ 9/5/2023 ᱥᱟᱞ ᱨᱮ, ᱚᱱᱟ ᱯᱷᱟᱭᱴᱟᱨ ᱫᱚ ᱦᱚᱲ ᱜᱩᱛᱟᱹᱣ ᱵᱟᱲᱟ ᱞᱟᱹᱜᱤᱫ ᱟᱨ ᱦᱟᱴ ᱯᱟᱛᱟ ᱨᱮ ᱚᱠᱚᱭ ᱚᱠᱟᱭ ᱫᱷᱚᱨᱚᱢᱟ, ᱚᱠᱚᱭ ᱥᱟᱱᱛᱟᱲ, ᱩᱱᱠᱩ ᱨᱚᱜᱽᱲᱟ ᱵᱟᱲᱤ ᱞᱟᱹᱜᱤᱫ ᱫᱚ ᱵᱟᱝ᱾ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱪᱮᱫ ᱪᱮᱫ ᱛᱟᱵᱚᱱ ᱥᱟᱹᱨᱤ ᱫᱷᱚᱨᱚᱢ ᱠᱟᱱᱟ, ᱚᱱᱟ ᱡᱩᱠᱛᱤᱵᱟᱫᱤ, ᱚᱱᱟ ᱡᱩᱠᱛᱤᱵᱟᱫᱤ ᱞᱟᱹᱜᱤᱫ ᱞᱮᱠᱟ ᱛᱮᱜᱮ ᱥᱟᱹᱨᱤ ᱫᱷᱚᱨᱚᱢ᱾ ᱛᱟ ᱡᱟᱠ, ᱤᱧᱤᱧ ᱥᱟᱨᱦᱟᱣ ᱠᱮᱫ ᱯᱮᱭᱟ᱾ ᱢᱟ, ᱟᱯᱮᱭᱟᱜ ᱯᱩᱸᱡᱤ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮᱭᱟᱜ ᱯᱩᱸᱡᱤ ᱛᱟᱭ 2804 ᱴᱟᱠᱟ᱾ ᱟᱨ ᱡᱟᱦᱟᱸ ᱱᱚᱜᱼᱚᱭ ᱯᱮ ᱧᱮᱞ ᱠᱮᱫᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱫᱚ ᱡᱟᱦᱟᱸ ᱯᱷᱟᱭᱴᱟᱨ ᱜᱨᱩᱯ ᱛᱮᱫᱚ ᱵᱟᱝ ᱥᱚᱢᱵᱷᱚᱵ ᱞᱮᱱᱟ, ᱚᱱᱟ ᱟᱨᱚ ᱱᱚᱰᱮ ᱵᱟᱸᱫᱟᱱ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢᱟᱜ ᱥᱟᱹᱦᱤ ᱡᱩᱛᱤ ᱛᱮ ᱦᱮᱸᱥᱮᱡ ᱜᱮ ᱥᱮᱠᱨᱮᱡ ᱞᱮ ᱯᱟᱨᱚᱢ ᱠᱮᱫᱟ᱾ ᱟᱞᱮ ᱫᱚ ᱨᱮᱡᱤᱥᱴᱟᱨ ᱥᱚᱝᱥᱛᱷᱟ ᱠᱟᱱᱟ, ᱟᱯᱮ ᱯᱮ ᱜᱚᱲᱚ ᱞᱮᱭᱟ ᱵᱟᱯᱮ ᱜᱚᱲᱚ ᱞᱮᱭᱟ, ᱦᱮᱸ, ᱛᱚ ᱟᱞᱮ ᱫᱚ ᱟᱞᱮ ᱞᱮᱠᱟ ᱠᱟᱛᱮ ᱜᱮᱞᱮ ᱛᱟᱲᱟᱢ ᱟᱹᱜᱩ ᱠᱟᱫᱟ ᱟᱨ ᱞᱮ ᱛᱟᱲᱟᱢ ᱜᱮᱭᱟ᱾ ᱦᱮᱸ, ᱛᱚ ᱢᱟ ᱮᱱᱠᱷᱟᱱ ᱧᱮᱞ ᱯᱮ ᱵᱚᱭᱦᱟ, ᱤᱧ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱴᱤᱠᱟᱹᱨᱟᱢᱯᱩᱨ ᱤᱧ ᱞᱟᱹᱞᱟᱹᱭ ᱠᱟᱱᱟ᱾ ᱱᱚᱜᱼᱚᱭ ᱵᱷᱟᱭᱪᱟᱨ ᱛᱟᱹᱠᱤᱱ, ᱢᱟ ᱤᱧ ᱨᱮᱱ ᱡᱮ ᱯᱳᱭᱞᱳ ᱥᱚᱵᱷᱟᱯᱚᱛᱤ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ ᱛᱟᱦᱮᱸ ᱞᱮᱱᱟ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ, ᱟᱨ ᱤᱧᱟᱹᱜ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱠᱳଷᱟᱫᱷᱭᱚᱠᱠᱷᱚ ᱡᱟᱦᱟᱸᱭ ᱫᱮᱵᱤᱞᱟᱞ ᱢᱟᱱᱰᱤ ᱵᱚᱭᱦᱟᱭ ᱛᱟᱦᱮᱸ ᱞᱮᱱᱟ, ᱱᱚᱜᱼᱚᱭ ᱩᱱᱤᱭᱟᱜ ᱫᱮᱵᱤᱞᱟᱞ ᱢᱟᱱᱰᱤ ᱵᱚᱭᱦᱟ ᱮᱠᱟᱣᱩᱱᱴ ᱨᱮᱜᱮ 2804 ᱴᱟᱠᱟ ᱠᱚ ᱵᱷᱮᱡᱟ ᱟᱠᱟᱫᱟ᱾ ᱛᱚ ᱢᱟ ᱵᱚᱭᱦᱟ, ᱤᱧ ᱨᱮᱱ ᱱᱩᱠᱤᱱ ᱡᱮ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ, ᱥᱟᱹᱨᱤ ᱫᱷᱚᱨᱚᱢ ᱯᱷᱟᱭᱴᱟᱨ ᱜᱨᱩᱯ ᱵᱷᱟᱸᱜᱟᱣ ᱠᱟᱛᱮ, ᱨᱟᱹᱯᱩᱫ ᱠᱟᱛᱮ, ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱠᱤᱱ ᱵᱮᱱᱟᱣ ᱟᱠᱟᱫᱟ᱾ ᱢᱟ ᱟᱨᱚ ᱜᱚᱲᱚ ᱠᱤᱱ ᱯᱮ, ᱱᱚᱣᱟ 2804 ᱴᱟᱠᱟ ᱥᱴᱚᱠ ᱢᱮᱱᱟᱜ ᱛᱟᱹᱠᱤᱱᱟ᱾ ᱟᱨᱚ ᱟᱞᱮ ᱫᱚ ᱜᱚᱲᱚ ᱠᱟᱜ ᱠᱤᱱᱟ, 2000 ᱴᱟᱠᱟ ᱛᱮ ᱤᱫᱤ ᱟᱹᱜᱩ ᱠᱟᱜ ᱠᱤᱱᱟᱞᱮ, ᱨᱟᱱᱤᱜᱚᱸᱡᱽ ᱞᱮ ᱤᱫᱤ ᱟᱹᱜᱩ ᱠᱟᱜ ᱠᱤᱱᱟ, ᱟᱨᱚ ᱞᱮ ᱜᱚᱲᱚ ᱠᱤᱱᱟ᱾ ᱛᱚ ᱟᱯᱮ ᱟᱨᱚ ᱚᱸᱰᱮ ᱠᱷᱚᱱ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱᱟᱜ ᱱᱚᱣᱟ ᱚᱨᱛᱷᱚ ᱥᱚᱢᱯᱚᱛᱛᱤ ᱦᱚᱸ ᱩᱫᱩᱜ ᱯᱮ, ᱟᱨ ᱟᱞᱮ ᱦᱚᱸᱞᱮ ᱩᱫᱩᱜ ᱮᱫᱟ᱾ ᱟᱞᱮ ᱵᱟᱸᱫᱟ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱚᱨᱮᱱ 2011-12 ᱞᱮ ᱨᱮᱡᱤᱥᱴᱟᱨ ᱟᱠᱟᱫᱟ, ᱟᱨ ᱚᱱᱟ ᱱᱤᱛᱚᱜ ᱮᱠᱫᱚᱢ ᱟᱯ ᱴᱩ ᱰᱮᱴ ᱠᱟᱛᱮ ᱞᱮ ᱪᱟᱞᱟᱣ ᱮᱫᱟ᱾ ᱟᱜᱟᱢᱤ ᱫᱤᱱ ᱥᱟᱱᱛᱟᱲ ᱥᱚᱢᱟᱡᱟᱜ ᱥᱟᱹᱨᱤ ᱫᱷᱚᱨᱚᱢ ᱚᱠᱚᱭᱮ ᱫᱟᱹᱲ ᱵᱟᱹᱜᱤ ᱨᱮᱦᱚᱸ, ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ ᱫᱚ ᱵᱤᱥᱥᱚ ᱱᱤᱭᱟᱹᱭ ᱪᱤᱱᱛᱟᱹ ᱵᱷᱟᱵᱽᱱᱟᱭᱮᱫᱟ᱾ ᱦᱮᱸ, ᱱᱩᱭ ᱞᱟᱹᱴᱩᱭ ᱠᱟᱹᱢᱤ ᱠᱟᱱᱟ, ᱢᱟᱱᱮ ᱠᱟᱹᱢᱤ ᱞᱮᱠᱷᱟᱡ ᱠᱟᱹᱢᱤ ᱵᱟᱹᱲᱤᱡ ᱜᱮᱭᱟ᱾ ᱡᱟᱦᱟᱸᱭ ᱵᱟᱯᱮ ᱠᱟᱹᱢᱤ ᱠᱟᱫᱟ, ᱩᱱᱠᱩ ᱫᱚ ᱵᱟᱯᱮ ᱵᱟᱹᱲᱤᱡ ᱠᱟᱫᱟ᱾ ᱡᱟᱦᱟᱸᱭ ᱵᱟᱯᱮ ᱨᱚᱲ ᱠᱟᱫᱟ, ᱩᱱᱠᱩ ᱫᱚ ᱵᱟᱯᱮ ᱨᱚᱲ ᱵᱟᱹᱲᱤᱡ ᱠᱟᱫᱟ᱾ ᱡᱟᱦᱟᱸᱭ ᱵᱟᱯᱮ ᱧᱮᱞ ᱠᱟᱫᱟ, ᱩᱱᱠᱩ ᱫᱚ ᱵᱟᱯᱮ ᱧᱮᱞ ᱵᱟᱹᱲᱤᱡ ᱠᱟᱫᱟ᱾ ᱡᱟᱦᱟᱸᱭ ᱵᱟᱯᱮ ᱢᱚᱱᱮ ᱠᱟᱫᱟ, ᱩᱱᱠᱩ ᱫᱚ ᱵᱟᱯᱮ ᱢᱚᱱᱮ ᱵᱟᱹᱲᱤᱡ ᱠᱟᱫᱟ᱾ ᱢᱮᱱᱠᱷᱟᱱ ᱴᱤᱠᱟᱹᱨᱟᱢ ᱫᱚᱭ ᱠᱟᱹᱢᱤ ᱠᱟᱫᱟ, ᱠᱟᱹᱢᱤ ᱵᱟᱹᱲᱤᱡ ᱠᱟᱫᱟᱭ, ᱢᱟᱱᱮ ᱨᱚᱲ ᱠᱟᱫᱟᱭ, ᱨᱚᱲ ᱵᱟᱹᱲᱤᱡ ᱠᱟᱫᱟᱭ, ᱧᱮᱞ ᱠᱟᱫᱟᱭ, ᱧᱮᱞ ᱵᱟᱹᱲᱤᱡ ᱠᱟᱫᱟᱭ, ᱢᱚᱱᱮ ᱠᱟᱫᱟᱭ, ᱢᱚᱱᱮ ᱵᱟᱹᱲᱤᱡ ᱠᱟᱫᱟᱭ᱾ ᱮ ᱵᱚᱭᱦᱟ, ᱥᱟᱱᱟᱢ ᱵᱟᱹᱲᱤᱡ ᱨᱮᱱᱟᱜ ᱛᱚ ᱤᱠᱟᱹ ᱢᱮᱱᱟᱜᱼᱟ᱾ ᱟᱵᱮ ᱱᱤᱭᱟᱹ ᱵᱟᱨ ᱨᱮ ᱵᱟᱨ ᱫᱷᱟᱣ ᱤᱧ ᱤᱠᱟᱹ ᱠᱟᱜ ᱯᱮᱭᱟ᱾ ᱤᱧ ᱫᱚ ᱢᱤᱫ ᱫᱷᱟᱣ ᱤᱠᱟᱹ ᱛᱮ ᱱᱤᱛᱚᱜ ᱡᱟᱹᱱᱤᱡ ᱦᱤᱢ ᱥᱤᱢ ᱯᱮ ᱵᱩᱡᱷᱟᱹᱣ ᱠᱮᱜᱼᱟ᱾ ᱦᱮᱸ, ᱛᱚ ᱡᱟᱠ, ᱱᱩᱠᱩ ᱯᱷᱟᱭᱴᱟᱨ ᱫᱚ ᱟᱨᱚ ᱴᱨᱮᱱᱤᱝ ᱫᱚᱨᱠᱟᱨ ᱠᱟᱱᱟ᱾ ᱢᱟ ᱟᱨᱚ ᱴᱨᱮᱱᱤᱝᱚᱜ ᱯᱮ, ᱟᱨᱚ ᱤᱧ ᱚᱠᱟ ᱠᱚᱴᱷᱮᱱ ᱞᱤᱠ ᱟᱣᱩᱴ ᱢᱮᱱᱟᱜ ᱛᱤᱧ ᱠᱷᱟᱱ ᱤᱧ ᱦᱚᱸ ᱥᱩᱫᱷᱨᱟᱹᱣᱤᱧ ᱯᱮ, ᱠᱟᱨᱚᱱ ᱤᱧ ᱫᱚ ᱱᱚᱝᱠᱟᱱ ᱵᱤᱜᱽᱜᱚ ᱫᱚᱧ ᱵᱟᱝ ᱠᱟᱱᱟ ᱡᱮ ᱤᱧ ᱫᱳᱥ ᱞᱮᱠᱷᱟᱡ ᱫᱚ ᱚᱸᱰᱮ ᱫᱚ ᱮᱲᱟᱣ ᱠᱟᱛᱮ ᱤᱧ ᱯᱟᱨᱚᱢᱚᱜᱼᱟ᱾ ᱦᱮᱸ ᱵᱚᱭᱦᱟ, ᱤᱧ ᱫᱳᱥ ᱠᱟᱜ ᱫᱚ ᱠᱷᱚᱢᱟᱧ ᱦᱟᱛᱟᱣᱟ᱾ ᱚᱱᱟ ᱞᱟᱹᱜᱤᱫ ᱫᱚ ᱨᱳᱜᱽ ᱞᱟᱹᱜᱤᱫ ᱫᱚ ᱨᱟᱱ ᱢᱮᱱᱟᱜᱼᱟ ᱵᱚᱭᱦᱟ᱾ ᱤᱧ ᱨᱮᱱ ᱥᱟᱹᱨᱤ ᱫᱷᱚᱨᱚᱢ ᱜᱩᱨᱩ ᱵᱟ ᱦᱚᱯᱚᱱ ᱢᱟᱱᱰᱤ ᱞᱟᱹᱭ ᱠᱟᱫᱟ, ᱢᱮᱱᱫᱟᱭ, ᱨᱳᱜᱽ ᱞᱮᱱᱠᱷᱟᱱ ᱫᱚ ᱵᱟᱹᱵᱩ ᱨᱟᱱ ᱡᱚᱢ ᱢᱮ, ᱦᱚᱲ ᱴᱷᱮᱱᱮᱢ ᱫᱳᱥ ᱞᱮᱠᱷᱟᱱ ᱫᱚ ᱵᱟᱹᱵᱩ ᱠᱷᱚᱢᱟᱭ ᱢᱮ, ᱟᱨ ᱜᱚᱨᱦᱚ ᱞᱮᱱᱠᱷᱟᱱ ᱵᱟᱹᱵᱩ ᱥᱟᱱᱛᱤ ᱮᱢ ᱢᱮ, ᱢᱟᱱᱮ ᱡᱟᱦᱮᱨ ᱨᱮ ᱵᱚᱸᱜᱟ ᱵᱩᱨᱩᱭ ᱢᱮ, ᱰᱟᱹᱱ ᱱᱟᱡᱚᱢ ᱟᱞᱚᱢ ᱯᱟᱸᱡᱟ ᱠᱚᱣᱟ, ᱦᱚᱲ ᱟᱞᱚᱢ ᱫᱩᱥᱤ ᱠᱚᱣᱟ᱾ ᱢᱟ ᱮᱱᱠᱷᱟᱱ ᱤᱧ ᱡᱮᱢᱚᱱ ᱯᱨᱚᱥᱟᱱᱛᱚ ᱠᱩᱢᱟᱨ ᱥᱚᱨᱮᱱ ᱫᱟᱫᱟ, ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱫᱟᱫᱟ, ᱡᱟᱦᱟᱸᱭ ᱞᱟᱹᱭ ᱠᱟᱜ ᱯᱮ ᱡᱮ ᱢᱟ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ ᱩᱨᱩᱢ ᱠᱟᱭ ᱯᱮ᱾ ᱤᱧ ᱦᱚᱸ ᱞᱟᱹᱞᱟᱹᱭ ᱠᱟᱱᱟ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ, ᱵᱟᱱᱫᱟᱱ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱚᱨᱮᱱ ᱯᱟᱦᱴᱟ ᱥᱮᱱ ᱠᱷᱚᱱ ᱢᱟ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ ᱩᱨᱩᱢ ᱠᱟᱭ ᱯᱮ ᱟᱨ ᱜᱚᱲᱚᱣᱟᱭ ᱯᱮ᱾ ᱟᱨ ᱟᱞᱮ ᱫᱚᱞᱮ ᱜᱚᱲᱚ ᱨᱮᱜᱮ ᱢᱮᱱᱟᱜ ᱞᱮᱭᱟ᱾ ᱮᱵᱚᱝ 2804 ᱴᱟᱠᱟ ᱱᱤᱛᱚᱜ ᱥᱴᱚᱠ ᱢᱮᱱᱟᱜ ᱛᱟᱹᱠᱤᱱᱟ᱾ ᱟᱨᱚ ᱫᱮᱱ ᱵᱚᱱ ᱜᱚᱲᱚ ᱟᱹᱠᱤᱱᱟ, ᱫᱮᱱ ᱟᱨᱚ ᱚᱠᱟ ᱠᱚᱨᱮ ᱰᱤᱢᱟᱱᱰ ᱦᱩᱭᱩᱜᱼᱟ, ᱟᱞᱮ ᱜᱚᱲᱚ ᱨᱮ ᱢᱮᱱᱟᱜ ᱞᱮᱭᱟ᱾ ᱟᱞᱮ ᱫᱚ ᱦᱤᱝᱥᱟᱹ ᱫᱚ ᱵᱟᱞᱮ ᱦᱤᱝᱥᱟᱹᱭᱟ, ᱡᱟᱦᱟᱸ ᱴᱷᱮᱡ ᱮᱢ ᱦᱚᱸᱞᱮ ᱮᱢ ᱫᱟᱲᱮᱭᱟᱯᱮᱭᱟ᱾ ᱦᱮᱸ, ᱛᱚᱵᱮ ᱱᱚᱜᱼᱚᱭ ᱡᱮ ᱥᱟᱹᱨᱤᱭᱟᱜ ᱯᱮ ᱮᱲᱮᱭᱟ ᱥᱮ, ᱚᱱᱟ ᱛᱮᱜᱮ ᱚᱱᱠᱟᱧ ᱢᱟᱱᱮ ᱩᱴᱠᱟᱹᱣ ᱜᱚᱫᱟ᱾ ᱦᱮᱸ, ᱟᱫᱚ ᱱᱚᱜᱼᱚᱭ ᱡᱟᱦᱟᱸ ᱤᱧᱟᱹᱜ ᱥᱟᱹᱨᱤ ᱫᱷᱚᱨᱚᱢ ᱥᱟᱹᱨᱤ ᱠᱟᱛᱷᱟ ᱯᱮ, ᱢᱟᱱᱮ ᱯᱚᱨᱫᱟ ᱯᱮ ᱯᱷᱟᱸᱥ ᱠᱮᱫ ᱛᱮ ᱟᱹᱰᱤ, ᱡᱮ ᱩᱱᱤ ᱥᱟᱱᱛᱟᱞᱤ ᱟᱯᱰᱮᱴ ᱵᱚᱭ, ᱢᱟ ᱟᱨᱚ ᱱᱚᱣᱟ ᱠᱚ ᱵᱷᱤᱭᱩᱡᱽ ᱢᱮ, ᱟᱢᱟᱜ ᱰᱚᱞᱟᱨ ᱠᱚ ᱵᱟᱲᱦᱟᱜᱼᱟ ᱵᱚᱭᱦᱟ᱾ ᱧᱮᱞ ᱯᱮ, ᱟᱢ ᱤᱧ ᱵᱚᱫᱱᱟᱢ ᱠᱟᱛᱮ ᱡᱩᱫᱤ ᱟᱢ ᱵᱟᱨ ᱯᱚᱭᱥᱟᱢ ᱨᱳᱡᱽᱜᱟᱨᱟ, ᱤᱧ ᱧᱮᱞ ᱠᱮᱫᱟ 10,000 ᱪᱮᱛᱟᱱ ᱠᱚ ᱧᱮᱞ ᱠᱮᱫ ᱛᱟᱢᱟ, ᱛᱚ ᱱᱚᱣᱟ ᱠᱚ ᱟᱲᱟᱜᱽ ᱯᱮ, ᱟᱨᱚ ᱰᱚᱞᱟᱨ ᱠᱚ ᱵᱟᱲᱦᱟᱜ ᱛᱟᱯᱮ ᱢᱟ, ᱡᱟᱠ ᱨᱳᱡᱽᱜᱟᱨ ᱛᱚᱯᱮ ᱧᱟᱢᱟ ᱛᱚᱵᱮᱭᱟ᱾ ᱤᱧ ᱵᱚᱫᱱᱟᱢ ᱠᱟᱛᱮ ᱡᱩᱫᱤ 1 ᱴᱟᱠᱟᱢ ᱧᱟᱢᱟ, ᱛᱚ ᱵᱟᱝ ᱠᱷᱚᱛᱤ ᱫᱚ ᱵᱟᱝ ᱦᱩᱭᱩᱜᱼᱟ᱾ ᱦᱮᱸ, ᱟᱨ ᱯᱨᱚᱥᱟᱱᱛ ᱫᱟᱫᱟ ᱦᱚᱸ ᱥᱚᱱᱢᱟᱱ ᱜᱮ, ᱫᱮᱵᱤᱞᱟᱞ ᱵᱟᱹᱵᱩ ᱦᱚᱸ ᱥᱚᱱᱢᱟᱱ ᱜᱮ᱾ ᱢᱟ ᱟᱵᱮᱱ ᱟᱨᱚ ᱯᱩᱸᱡᱤᱧ ᱮᱢᱟ ᱵᱮᱱᱟ᱾ ᱦᱮᱸ, ᱛᱚᱵᱮ ᱵᱚᱭᱦᱟ, ᱱᱤᱛᱚᱜ ᱫᱚ ᱥᱚᱨᱛᱚ ᱥᱟᱯᱮᱠᱠᱷᱚ ᱯᱩᱸᱡᱤ ᱦᱩᱭᱩᱜᱼᱟ᱾ ᱦᱮᱸ, ᱠᱟᱨᱚᱱ ᱱᱚᱜᱼᱚ ᱱᱚᱝᱠᱟ ᱧᱮᱞ ᱢᱮ, ᱟᱵᱮᱱ 6 ᱫᱤᱱ ᱚᱸᱰᱮ ᱦᱤᱡᱩᱜ ᱥᱮᱱᱚᱜ ᱨᱮᱵᱮᱱ ᱡᱚᱢ ᱠᱮᱫᱟ, ᱮᱱ ᱦᱤᱞᱳᱜ ᱫᱚ ᱤᱧ ᱞᱮᱠᱟ ᱠᱟᱛᱮ ᱵᱮᱱ ᱨᱤᱪᱟᱨᱡᱽ ᱠᱤᱫᱤᱧᱟ᱾ ᱵᱤᱥᱮᱥ ᱠᱚᱨᱮ ᱯᱨᱚᱥᱟᱱᱛ ᱫᱟᱫᱟ ᱜᱮ ᱨᱤᱪᱟᱨᱡᱽ ᱤᱫᱤ ᱠᱟᱫᱤᱧᱟ, ᱨᱤᱪᱟᱨᱡᱽ ᱟᱹᱜᱩ ᱠᱟᱫᱤᱧᱟ ᱯᱷᱟᱭᱴᱟᱨ᱾ ᱦᱮᱸ, ᱥᱟᱹᱨᱤᱭᱟᱜ ᱫᱚᱧ ᱞᱟᱹᱞᱟᱹᱭ ᱠᱮᱭᱟ, ᱢᱟᱹᱡᱷᱤ ᱯᱟᱨᱜᱟᱱᱟ ᱵᱟᱹᱧ ᱢᱮᱛᱟ ᱠᱚᱣᱟ᱾ ᱮ ᱫᱟᱫᱟ, ᱟᱢ ᱜᱮᱢ ᱨᱤᱪᱟᱨᱡᱽ ᱠᱤᱫᱤᱧ ᱛᱮ ᱨᱤᱪᱟᱨᱡᱽ ᱵᱟᱹᱲᱛᱤ ᱠᱟᱫᱤᱧᱟᱢ᱾ ᱦᱮᱸ, ᱟᱫᱚ ᱤᱧ ᱫᱚᱢ ᱫᱟᱜᱤ ᱠᱟᱫᱤᱧᱟ, ᱟᱨ ᱱᱤᱛᱚᱜ ᱫᱚ ᱢᱮᱱᱫᱟ, ᱢᱟ ᱩᱨᱩᱢᱮ ᱯᱮ᱾ ᱦᱮᱸ, ᱤᱧ ᱦᱚᱸ ᱢᱟᱹᱡᱷᱤ ᱦᱚᱯᱚᱱ ᱠᱟᱱ ᱜᱮᱭᱟ᱾ ᱤᱧ ᱫᱚ 83 ᱢᱟᱹᱡᱷᱤ ᱨᱮᱱ, 83 ᱢᱚᱣᱡᱟ ᱨᱮᱱ ᱢᱟᱹᱡᱷᱤ ᱵᱟ ᱱᱚᱱᱫᱚᱞᱟᱞ ᱵᱟᱥᱠᱮᱭᱟᱜ ᱥᱚᱵᱷᱟᱯᱚᱛᱤ ᱛᱮ ᱟᱹᱞᱤᱧ ᱠᱚ ᱵᱟᱯᱞᱟ ᱟᱠᱟᱫ ᱞᱤᱧᱟ᱾ ᱤᱧ ᱢᱟᱹᱡᱷᱤ ᱟᱹᱨᱤ ᱵᱤᱥᱥᱚ ᱨᱮ 1 ᱱᱟᱢᱵᱟᱨ ᱞᱤᱧ ᱯᱟᱞᱚᱱᱟ, ᱵᱩᱡᱽ ᱫᱟᱢ? ᱛᱚ ᱢᱟ ᱱᱩᱠᱩ ᱠᱚ, ᱡᱮ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ, ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ ᱟᱨ ᱠᱳষᱟধ্যᱠᱠᱷᱚ ᱫᱮᱵᱤᱞᱟᱞ ᱢᱟᱱᱰᱤ ᱵᱚᱭᱦᱟ, ᱱᱚᱰᱮ ᱠᱷᱚᱱ ᱡᱟᱦᱟᱸ ᱟᱹᱠᱤᱱ ᱟᱞᱟᱫᱟ ᱛᱩᱠᱟᱹ ᱠᱤᱱ ᱵᱮᱱᱟᱣ ᱠᱮᱫᱟ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ, ᱢᱟ ᱜᱚᱲᱚ ᱮᱢᱟ ᱠᱤᱱ ᱯᱮ᱾ ᱟᱞᱮ ᱫᱚ ᱜᱚᱲᱚ ᱞᱮ ᱮᱢ ᱠᱟᱫᱟ ᱵᱟᱸᱫᱟ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱚᱨᱚᱱ ᱠᱚᱨᱮ 12,000 ᱴᱟᱠᱟ᱾ ᱚᱱᱟ ᱛᱮᱠᱤᱱ ᱦᱮᱡ ᱥᱮᱡ ᱠᱟᱱᱟ, ᱡᱚᱢ ᱠᱟᱫᱟ ᱠᱤᱱ᱾ ᱛᱚᱵᱮ ᱡᱟᱠ, ᱮᱠᱥᱤᱰᱮᱱᱴ ᱵᱟᱝ ᱦᱩᱭ ᱠᱟᱛᱮ ᱛᱮ ᱚᱱᱟ ᱠᱷᱚᱢᱟ, ᱤᱧ ᱢᱟᱧ ᱠᱷᱚᱢᱟᱭᱮᱱ ᱜᱮᱭᱟ ᱨᱚᱲ ᱵᱟᱹᱲᱤᱡ ᱠᱷᱟᱹᱛᱤᱨ ᱛᱮ᱾ ᱟᱨ ᱡᱩᱫᱤ ᱞᱮ ᱚᱱᱟ ᱮᱠᱥᱤᱰᱮᱱᱴ ᱞᱮᱱᱠᱷᱟᱱ ᱤᱧ ᱠᱷᱚᱢᱟ ᱨᱮᱱᱟᱜ ᱦᱚᱸ ᱡᱳᱜᱽᱜᱚ ᱵᱟᱹᱧ ᱧᱟᱢ ᱠᱮᱭᱟ᱾ ᱚᱱᱟ ᱮᱠᱥᱤᱰᱮᱱᱴ ᱞᱮᱱᱠᱷᱟᱱ ᱯᱨᱚᱥᱟᱱᱛᱚ ᱫᱟᱫᱟ ᱛᱟᱹᱠᱤᱱ ᱦᱚᱸᱠᱤᱱ ᱜᱚᱡ ᱠᱮᱫ ᱜᱮᱭᱟ, ᱛᱟᱦᱚᱞᱮ ᱚᱱᱟ ᱠᱷᱚᱢᱟ ᱦᱚᱸ ᱵᱟᱹᱠᱤᱱ ᱧᱟᱢ ᱠᱮᱭᱟ᱾ ᱛᱚ ᱢᱟ ᱵᱚᱭᱦᱟ, ᱱᱚᱣᱟ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱦᱟᱴ ᱨᱮ, ᱯᱟᱛᱟ ᱨᱮ, ᱥᱚᱦᱚᱨ ᱨᱮ, ᱵᱟᱡᱟᱨ ᱱᱩᱠᱩ ᱠᱚ ᱛᱟᱯᱟᱢᱟ, ᱱᱚᱣᱟ ᱯᱚᱭᱥᱟ ᱛᱮᱫᱚ ᱛᱟᱯᱟᱢ ᱫᱚ ᱵᱟᱝ ᱦᱩᱭᱩᱜᱼᱟ᱾ ᱟᱨᱚ ᱫᱮᱵᱚᱱ ᱜᱚᱲᱚ ᱟᱹᱠᱤᱱᱟ᱾ ᱤᱧ ᱜᱚᱲᱚ ᱨᱮ ᱢᱤᱱᱟᱹᱧᱟ, ᱟᱞᱮ ᱵᱟᱸᱫᱟ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱚᱨᱚᱱ ᱨᱮ ᱜᱚᱲᱚ ᱢᱤᱱᱟᱹᱧᱟ, ᱢᱮᱱᱟᱜ ᱞᱮᱭᱟ᱾ ᱢᱟ ᱮᱱᱠᱷᱟᱱ ᱤᱧ ᱡᱮᱢᱚᱱ ᱩᱨᱩᱢᱤᱧ ᱞᱟᱹᱭ ᱠᱟᱫᱤᱧᱟ ᱡᱮ ᱩᱨᱩᱢ ᱠᱟᱭ ᱯᱮ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ᱾ ᱤᱧ ᱦᱚᱸ ᱞᱟᱹᱭ ᱠᱟᱜ ᱠᱟᱱᱟ, ᱢᱟ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮ ᱥᱚᱵᱷᱟᱯᱚᱛᱤ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ ᱟᱨ ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱᱟᱜ ᱚᱨᱛᱷᱚᱱᱳᱭᱛᱤᱠ ᱠᱟᱹᱣᱰᱤ ᱢᱩᱨᱟᱹᱭ ᱛᱟᱠᱚ 2804 ᱴᱟᱠᱟ ᱫᱤᱞᱞᱤ ᱵᱷᱮᱡᱟ ᱠᱤᱱ ᱯᱮ ᱢᱟᱱᱚᱛᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ ᱟᱨ ᱫᱮᱵᱤᱞᱟᱞ ᱢᱟᱱᱰᱤ ᱵᱚᱭᱦᱟ᱾ ᱢᱟ ᱮᱱᱠᱷᱟᱱ ᱯᱨᱚᱥᱟᱱᱛᱚ ᱠᱩᱢᱟᱨ ᱥᱚᱨᱮᱱ ᱜᱚᱢᱠᱮ ᱩᱨᱩᱢ ᱠᱟᱭ ᱯᱮ ᱟᱨ ᱤᱧ ᱨᱮᱱ ᱠᱟᱱ ᱜᱮᱭᱟᱭ᱾ ᱟᱨ ᱟᱹᱰᱤ ᱟᱹᱰᱤ ᱥᱟᱨᱦᱟᱣ ᱪᱟᱞ ᱠᱟᱛᱮᱫ ᱥᱟᱱᱟᱢ ᱠᱚᱜᱮ ᱟᱹᱰᱤ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ, ᱱᱚᱣᱟ ᱵᱟᱸᱫᱟᱱ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱚᱨᱚᱱ ᱯᱟᱦᱴᱟ ᱥᱮᱱ ᱠᱷᱚᱱ ᱪᱟᱞ ᱠᱟᱛᱮᱫ ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱨᱮᱫᱚᱞᱮ ᱨᱟᱠᱟᱵ ᱠᱮᱫᱟ᱾ ᱟᱨ ᱤᱭᱩᱴᱩᱵᱽ ᱠᱚᱦᱚᱸ ᱱᱚᱣᱟ ᱢᱟ ᱯᱟᱥᱱᱟᱣ ᱯᱮ, ᱟᱯᱮᱭᱟᱜ ᱠᱚᱦᱚᱸ ᱰᱚᱞᱟᱨ ᱠᱚ, 1 ᱰᱚᱞᱟᱨ ᱦᱩᱭ ᱞᱮᱱᱠᱷᱟᱱ 86 ᱴᱟᱠᱟᱢ ᱧᱟᱢᱟ ᱵᱚᱭᱦᱟ᱾ ᱛᱚ ᱢᱟ ᱢᱩᱪᱟᱹᱫ ᱨᱮ ᱟᱨᱦᱚᱸ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾